ᱛᱚ ᱥᱟᱱᱟᱢ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱤᱸᱜᱟᱹᱲ᱾ ᱛᱚ ᱱᱤᱛᱚᱜ ᱨᱮᱱᱟᱜ ᱡᱟᱦᱟᱸ ᱟᱵᱚᱣᱟᱜ ᱞᱟᱭᱤᱵᱷ ᱠᱞᱟᱥ, ᱚᱱᱟ ᱫᱚ ᱮᱛᱚᱦᱚᱵᱚᱜᱼᱟ᱾ ᱟᱨ ᱡᱟᱦᱟᱸᱭ ᱠᱚ ᱢᱮᱱᱟᱜ ᱟᱠᱟᱫ ᱯᱮᱭᱟ, ᱞᱚᱜᱚᱱ ᱞᱚᱜᱚᱱ ᱱᱚᱣᱟ ᱞᱟᱭᱤᱵᱷ ᱠᱞᱟᱥ ᱨᱮ ᱡᱚᱭᱮᱱᱚᱜ ᱛᱟᱵᱚᱱ ᱯᱮ᱾ ᱟᱨ ᱚᱱᱟ ᱞᱮᱠᱟᱛᱮ ᱛᱮᱦᱮᱧᱟᱜ ᱞᱟᱭᱤᱵᱷ ᱠᱞᱟᱥ ᱫᱚ ᱮᱛᱚᱦᱚᱵ ᱦᱩᱭᱩᱜᱼᱟ, ᱦᱮᱸ ᱥᱮ᱾ ᱛᱚ ᱥᱟᱱᱟᱢ ᱠᱚ ᱞᱚᱜᱚᱱ ᱯᱮ ᱡᱚᱭᱮᱱ ᱛᱟᱵᱚᱱᱟ ᱱᱚᱣᱟ ᱞᱟᱭᱤᱵᱷ ᱠᱞᱟᱥ ᱨᱮ᱾ ᱟᱨ ᱛᱮᱦᱮᱧ ᱫᱚ ᱢᱤᱫᱴᱟᱝ ᱠᱩᱠᱞᱤ ᱥᱟᱠᱟᱢ ᱵᱚᱱ ᱮᱱᱟᱞᱟᱭᱥᱤᱥᱟ, ᱢᱮᱱᱫᱚ ᱠᱩᱠᱞᱤ ᱛᱮᱞᱟ ᱟᱠᱷᱲᱟ ᱵᱚᱱ ᱜᱟᱞᱚᱪᱟ᱾ ᱞᱚᱜᱚᱱ ᱞᱚᱜᱚᱱ ᱱᱚᱣᱟ ᱞᱟᱭᱤᱵᱷ ᱨᱮ ᱡᱚᱭᱮᱱᱚᱜ ᱛᱟᱵᱚᱱ ᱯᱮ, ᱦᱮᱸ ᱥᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱠᱩᱠᱞᱤ ᱥᱟᱠᱟᱢ᱾ ᱛᱚ ᱱᱚᱣᱟ ᱠᱩᱠᱞᱤ ᱥᱟᱠᱟᱢ ᱨᱮᱫᱚ ᱚᱞᱪᱤᱠᱤ ᱛᱮ ᱮᱵᱚᱝ ᱵᱟᱝᱞᱟ ᱛᱮ ᱵᱟᱱᱟᱨ ᱛᱮᱜᱮ ᱚᱞ ᱢᱮᱱᱟᱜ ᱟᱠᱟᱫᱟ᱾ ᱛᱚ ᱚᱱᱟ ᱞᱮᱠᱟ ᱛᱮᱜᱮ ᱯᱟᱲᱦᱟᱣ ᱨᱮ ᱥᱩᱵᱤᱫᱷᱟ ᱞᱮᱠᱟᱛᱮ ᱡᱟᱦᱟᱸᱴᱟᱜ ᱜᱮᱵᱚᱱ ᱯᱟᱲᱦᱟᱣ ᱫᱟᱲᱮᱭᱟᱜᱼᱟ ᱟᱨ ᱚᱱᱟᱴᱟᱜ ᱨᱮᱱᱟᱜ ᱠᱩᱠᱞᱤ ᱥᱟᱠᱟᱢ ᱜᱮᱵᱚᱱ ᱜᱟᱞᱚᱪ ᱫᱟᱲᱮᱭᱟᱜᱼᱟ, ᱦᱮᱸ ᱥᱮ᱾ ᱡᱮᱦᱮᱛᱩ ᱵᱟᱝᱞᱟ ᱮᱵᱚᱝ ᱥᱟᱱᱛᱟᱲᱤ ᱛᱮ ᱢᱮᱱᱟᱜ ᱟᱠᱟᱫᱟ, ᱛᱚ ᱱᱚᱣᱟ ᱫᱚ ᱚᱥᱩᱵᱤᱫᱷᱟ ᱫᱚ ᱚᱠᱚᱭᱟᱜ ᱦᱚᱸ ᱵᱟᱝ ᱦᱩᱭᱩᱜᱼᱟ᱾ ᱛᱚ ᱢᱟ ᱞᱚᱜᱚᱱ ᱞᱚᱜᱚᱱ ᱡᱚᱭᱮᱱᱚᱜ ᱛᱟᱵᱚᱱ ᱯᱮ᱾ ᱟᱨ ᱚᱱᱟ ᱞᱮᱠᱟᱛᱮ ᱛᱮᱦᱮᱧᱟᱜ ᱡᱟᱦᱟᱸ ᱞᱟᱭᱤᱵᱷ ᱠᱞᱟᱥ, ᱚᱱᱟ ᱵᱚᱱ ᱮᱛᱚᱦᱚᱵᱟ᱾ ᱡᱟᱭᱦᱳᱠ ᱠᱟᱱᱟ, ᱛᱟᱦᱚᱞᱮ ᱱᱤᱛᱚᱜ ᱫᱚ ᱮᱛᱚᱦᱚᱵ ᱞᱟᱹᱜᱤᱫ ᱵᱚᱱ ᱡᱮ ᱠᱩᱠᱞᱤ ᱥᱟᱠᱟᱢ, ᱠᱩᱠᱞᱤ ᱛᱮᱞᱟ ᱟᱠᱷᱲᱟ᱾ ᱤᱱᱟᱹ ᱯᱚᱨᱮ ᱢᱮᱱᱟᱜ ᱟᱠᱟᱫ ᱯᱮ ᱞᱟᱭᱤᱵᱷ ᱨᱮ, ᱛᱚ ᱡᱟᱦᱟᱸᱭ ᱢᱮᱱᱟᱜ ᱠᱚᱯᱮ ᱡᱚᱭᱮᱱᱚᱜ ᱛᱟᱵᱚᱱ ᱯᱮ ᱞᱚᱜᱚᱱ ᱞᱚᱜᱚᱱ, ᱦᱮᱸ ᱥᱮ᱾ ᱛᱚ ᱯᱳᱭᱞᱳ ᱠᱩᱠᱞᱤ ᱱᱚᱰᱮ ᱧᱮᱞ ᱫᱟᱵᱚᱱ ᱡᱮ ᱪᱮᱫ ᱢᱮᱱᱟᱜ ᱟᱠᱟᱫᱟ᱾ 1 ᱱᱟᱢᱵᱟᱨ ᱠᱩᱠᱞᱤ, ᱦᱮᱸ, ᱢᱮᱱᱫᱚ ᱥᱟᱶᱛᱟᱨᱤᱭᱟᱹ ᱢᱟᱱᱣᱟ ᱥᱟᱬᱮᱥ ᱫᱚ ᱥᱟᱶᱛᱟ ᱥᱟᱬᱮᱥ ᱨᱮᱭᱟᱜ ᱚᱱᱟ ᱦᱟᱹᱴᱤᱧ ᱠᱟᱱᱟ ᱡᱟᱦᱟᱸ ᱟᱹᱫᱤᱢ ᱥᱟᱶᱛᱟ ᱨᱮᱭᱟᱜ ᱯᱚᱲᱦᱚᱱ ᱦᱩᱭᱩᱜᱼᱟ᱾ ᱚᱱᱟ ᱞᱟᱹᱭᱟᱹᱨᱤ ᱫᱚ ᱢᱮᱱ ᱟᱠᱟᱫᱟᱭ ᱚᱠᱚᱭ? ᱨᱮᱰᱠᱞᱤᱯ ᱵᱨᱟᱣᱩᱱ, ᱦᱮᱸ, ᱤᱭᱟᱥᱤᱱ ᱯᱨᱤᱪᱟᱨᱰ, ᱛᱟᱯᱚᱨᱮ ᱢᱚᱨᱰᱚᱠ ᱟᱨ ᱞᱮᱵᱤ ᱴᱨᱚᱥ, ᱦᱮᱸ ᱥᱮ᱾ ᱱᱚᱣᱟ ᱢᱩᱫᱽᱨᱮ ᱱᱚᱣᱟ ᱡᱟᱦᱟᱸ ᱞᱟᱹᱭᱟᱹᱨᱤ ᱠᱟᱱᱟ, ᱱᱚᱣᱟ ᱞᱟᱹᱭᱟᱹᱨᱤ ᱫᱚ ᱚᱠᱚᱭᱮ ᱞᱟᱹᱭᱮᱫ ᱠᱟᱱᱟ? ᱛᱚ ᱱᱚᱣᱟ ᱵᱟᱪᱷᱟᱣ ᱦᱩᱭᱩᱜᱼᱟ᱾ ᱞᱟᱛᱟᱨ ᱨᱮᱵᱚᱱ ᱧᱮᱞ ᱫᱟᱲᱮᱭᱟᱜᱼᱟ ᱵᱟᱝᱞᱟᱛᱮ ᱡᱟᱦᱟᱸ ᱚᱞ ᱢᱮᱱᱟᱜ ᱟᱠᱟᱫᱟ, ᱨᱮᱰ ᱵᱨᱟᱣᱩᱱ, ᱭᱟᱥᱤᱱ ᱯᱨᱤᱪᱟᱨᱰ ᱟᱨ ᱢᱚᱨᱰᱚᱠ ᱟᱨ ᱞᱮᱵᱤ ᱥᱴᱨᱚᱥ, ᱦᱮᱸᱥᱮ᱾ ᱱᱩᱠᱩ ᱢᱩᱫᱽᱨᱮ ᱚᱠᱟᱴᱟᱜ ᱦᱩᱭᱩᱜ ᱠᱟᱱᱟ ᱥᱩᱭ ᱞᱟᱹᱱᱟᱹᱭ ᱥᱮ ᱥᱩᱭ ᱛᱮᱞᱟ, ᱱᱚᱣᱟ ᱵᱟᱪᱷᱟᱣ ᱦᱩᱭᱩᱜ ᱛᱟᱵᱚᱱᱟ᱾ ᱛᱚ ᱱᱚᱣᱟ ᱨᱮᱱᱟᱜ ᱡᱟᱦᱟᱸ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱢᱮᱱᱫᱚ ᱨᱮᱰᱠᱞᱤᱯ ᱵᱨᱟᱣᱩᱱ᱾ ᱱᱚᱣᱟ ᱪᱮᱛᱟᱱ ᱨᱮᱱᱟᱜ ᱡᱟᱦᱟᱸ ᱯᱚᱨᱤᱵᱷᱟᱥᱟ ᱠᱟᱱᱟ, ᱢᱮᱱᱫᱚ ᱥᱟᱶᱛᱟᱨᱤᱭᱟᱹ ᱢᱟᱱᱣᱟ ᱥᱟᱬᱮᱥ, ᱦᱮᱸ, ᱱᱚᱣᱟ ᱡᱟᱦᱟᱸ ᱞᱟᱹᱭᱨᱤ ᱠᱟᱱᱟ, ᱱᱚᱣᱟ ᱞᱟᱹᱭᱨᱤ ᱫᱚ ᱨᱮᱰᱠᱞᱤᱯ ᱵᱨᱟᱣᱩᱱᱮ ᱢᱮᱱ ᱟᱠᱟᱫᱟ, ᱦᱮᱸ ᱥᱮ᱾ ᱤᱱᱟᱹ ᱯᱚᱨᱮ 2 ᱱᱟᱢᱵᱟᱨ ᱡᱟᱦᱟᱸ ᱠᱩᱠᱞᱤ ᱢᱮᱱᱟᱜ ᱛᱟᱵᱚᱱᱟ, 2 ᱱᱟᱢᱵᱟᱨ ᱠᱩᱠᱞᱤ ᱨᱮ ᱪᱮᱫ ᱮ ᱞᱟᱹᱭᱮᱫ ᱠᱟᱱᱟ, ᱡᱮ 2 ᱱᱟᱢᱵᱟᱨ ᱠᱩᱠᱞᱤ ᱨᱮ ᱞᱟᱹᱭᱫᱟᱭ ᱡᱮ ᱟᱹᱨᱤᱪᱟᱹᱞᱤ ᱫᱚ ᱢᱟᱱᱣᱟ ᱵᱮᱱᱟᱣᱟᱜ ᱦᱚᱭ ᱦᱤᱸᱥᱤᱫ ᱨᱮᱭᱟᱜ ᱦᱟᱹᱴᱤᱧ ᱠᱟᱱᱟ, ᱱᱚᱣᱟ ᱞᱟᱹᱭᱨᱤ ᱫᱚ ᱚᱠᱚᱭᱮ ᱢᱮᱱ ᱟᱠᱟᱫᱟ? ᱦᱮᱸ ᱥᱮ, ᱟᱹᱨᱤᱪᱟᱹᱞᱤ᱾ ᱛᱚ ᱱᱚᱣᱟ ᱮ ᱨᱮ ᱢᱮᱱᱟᱭ ᱠᱟᱫᱮᱭᱟ ᱠᱨᱳᱵᱚᱨ, ᱢᱚᱱᱳᱞᱚᱥᱠᱤ, ᱯᱤᱰᱤᱝᱜᱴᱚᱱ ᱟᱨ ᱦᱚᱨᱠᱚᱠᱳᱴᱤᱥ᱾ ᱦᱮᱸ, ᱛᱚ ᱱᱩᱠᱩ ᱢᱩᱫᱽᱨᱮ ᱚᱠᱚᱭ ᱱᱚᱣᱟ ᱯᱚᱨᱤᱵᱷᱟᱥᱟ ᱥᱮ ᱞᱟᱹᱭᱨᱤ ᱫᱚ ᱢᱮᱱ ᱟᱠᱟᱫᱟᱭ, ᱚᱱᱟ ᱨᱮᱱᱟᱜ ᱱᱩᱠᱩ ᱵᱟᱪᱷᱟᱣ ᱦᱩᱭᱩᱜ ᱛᱟᱵᱚᱱᱟ ᱚᱠᱚᱭᱮ ᱞᱟᱹᱭ ᱟᱠᱟᱫᱟ᱾ ᱠᱨᱳᱵᱚᱨ, ᱢᱚᱱᱳᱞᱚᱥᱠᱤ, ᱯᱤᱰᱤᱝᱜᱴᱚᱱ ᱟᱨ ᱦᱚᱨᱠᱚᱠᱳᱴᱤᱥ᱾ ᱦᱮᱸ ᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ ᱚᱠᱟᱴᱟᱜ, ᱞᱟᱹᱭ ᱛᱟᱵᱚᱱ ᱯᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ option number A, B, C, D ᱢᱮᱱᱟᱜ ᱟᱠᱟᱫᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ, ᱢᱮᱱᱫᱚ ᱱᱚᱣᱟ ᱟᱹᱨᱤᱪᱟᱹᱞᱤ ᱫᱚ ᱢᱟᱱᱣᱟ ᱵᱮᱱᱟᱣᱟᱜ ᱦᱚᱭ ᱦᱤᱸᱥᱤᱫ ᱨᱮᱭᱟᱜ ᱦᱟᱹᱴᱤᱧ ᱠᱟᱱᱟ᱾ ᱱᱚᱣᱟ ᱞᱟᱹᱭᱟᱹᱨᱤ ᱫᱚ ᱥᱮ ᱯᱚᱨᱤᱵᱷᱟᱥᱟ ᱫᱚ ᱢᱮᱱᱫᱚ ᱚᱯᱥᱮᱱ ᱰᱤ, ᱢᱮᱱᱫᱚ ᱦᱚᱨᱥᱚᱠᱳᱴᱤᱥ ᱮ ᱞᱟᱹᱭ ᱟᱠᱟᱫᱟ᱾ ᱤᱱᱟᱹ ᱯᱚᱨᱮ 3 ᱱᱟᱢᱵᱟᱨ ᱨᱮᱱᱟᱜ ᱠᱩᱠᱞᱤ ᱢᱮᱱᱟᱜ ᱟᱠᱟᱫᱟ᱾ 3 ᱱᱟᱢᱵᱟᱨ ᱠᱩᱠᱞᱤ ᱪᱮᱫ ᱮ ᱞᱟᱹᱭᱮᱫ ᱠᱟᱱᱟ? 3 ᱱᱟᱢᱵᱟᱨ ᱠᱩᱠᱞᱤ ᱞᱟᱹᱭ ᱮᱫᱟᱭ ᱡᱮ ᱯᱟᱹᱨᱥᱤ ᱚᱢᱚᱱᱚᱢ ᱨᱮ ᱤᱝᱜᱤᱛ ᱥᱤᱫᱽᱫᱷᱟᱱᱛᱚ ᱫᱚ ᱚᱠᱚᱭᱮ ᱞᱟᱹᱭ ᱟᱠᱟᱫᱼᱟ? ᱮᱛᱚᱦᱚᱵ ᱨᱮ ᱩᱱᱤᱭᱟᱜ ᱧᱩᱛᱩᱢ ᱵᱟᱪᱷᱟᱣ ᱢᱮ᱾ ᱢᱮᱠᱥ ᱢᱩᱞᱟᱨ, ᱵᱤ ᱨᱮ ᱰᱚᱠᱴᱚᱨ ᱥᱴᱟᱱᱛᱷᱚᱞ, ᱰᱚᱠᱴᱚᱨ ᱨᱟᱭᱮ ᱟᱨ ᱰᱤ ᱨᱮ ᱯᱨᱚᱯᱷᱮᱥᱚᱨ ᱦᱮᱥ᱾ ᱦᱮᱸ ᱥᱮ? ᱯᱟᱹᱨᱥᱤ ᱚᱢᱚᱱᱚᱢ ᱥᱤᱫᱽᱫᱷᱟᱱᱛᱚ ᱨᱮ ᱱᱚᱣᱟ ᱨᱮᱱᱟᱜ ᱡᱟᱦᱟᱸ ᱤᱝᱜᱤᱛ ᱥᱤᱫᱽᱫᱷᱟᱱᱛᱚ ᱚᱠᱚᱭᱮ ᱞᱟᱹᱭ ᱟᱠᱟᱫᱼᱟ? ᱮᱛᱚᱦᱚᱵ ᱨᱮ ᱩᱱᱤᱭᱟᱜ ᱧᱩᱛᱩᱢ ᱵᱟᱪᱷᱟᱣ ᱢᱮ᱾ ᱱᱚᱰᱮ ᱯᱩᱱᱭᱟᱹ ᱢᱮᱱᱟᱜ ᱟᱠᱟᱫ ᱠᱚᱣᱟ, ᱯᱩᱱ ᱦᱚᱲ, ᱢᱮᱠᱥ ᱢᱩᱞᱟᱨ, ᱥᱴᱟᱭᱤᱱᱛᱷᱚᱞ, ᱰᱚᱠᱴᱚᱨ ᱨᱟᱭ ᱟᱨ ᱯᱨᱚᱯᱷᱮᱥᱚᱨ ᱦᱮᱥ᱾ ᱱᱩᱠᱩ ᱢᱩᱫᱽᱨᱮ ᱱᱚᱣᱟ ᱡᱟᱦᱟᱸ ᱯᱟᱹᱨᱥᱤ ᱚᱢᱚᱱ ᱤᱝᱜᱤᱛ ᱥᱤᱫᱽᱫᱷᱟᱱᱛᱚ ᱫᱚ ᱚᱠᱚᱭᱟᱜ ᱠᱟᱱᱟ? ᱦᱮᱸᱥᱮ, ᱱᱩᱠᱩ ᱢᱩᱫᱽᱨᱮ ᱧᱩᱛᱩᱢ ᱵᱟᱪᱷᱟᱣ ᱦᱩᱭᱩᱜᱼᱟ, ᱚᱯᱥᱮᱱ A, B, C, D᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ, ᱢᱮᱱᱫᱚ ᱰᱚᱠᱴᱚᱨ ᱨᱟᱭ ᱤᱝᱜᱤᱛ ᱥᱤᱫᱽᱫᱷᱟᱱᱛᱚ ᱨᱮᱱ ᱪᱤᱠᱟᱹ ᱠᱟᱫᱟᱭ, ᱱᱩᱭᱮ ᱮᱛᱚᱦᱚᱵ ᱞᱮᱫ ᱠᱟᱱᱟ, ᱦᱮᱸ ᱥᱮ᱾ ᱚᱱᱟ ᱞᱮᱠᱟᱛᱮ ᱚᱯᱥᱮᱱ C ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱱᱚᱰᱮ ᱠᱩᱠᱞᱤ ᱱᱟᱢᱵᱟᱨ 4 ᱨᱮᱵᱚᱱ ᱧᱮᱞ ᱫᱟᱲᱮᱭᱟᱜᱼᱟ᱾ 4 ᱱᱟᱢᱵᱟᱨ ᱠᱩᱠᱞᱤ ᱱᱟᱢᱵᱟᱨ ᱪᱮᱫ ᱮ ᱞᱟᱹᱭ ᱮᱫᱟ, ᱡᱮ ᱡᱮᱱᱫ ᱟᱵᱮᱥᱛᱟ ᱯᱩᱛᱷᱤ ᱫᱚ ᱪᱮᱫ ᱯᱟᱹᱨᱥᱤ ᱛᱮ ᱚᱞ ᱢᱮᱱᱟᱜ ᱟᱠᱟᱫᱟ? ᱤᱨᱟᱱᱤ ᱯᱟᱹᱨᱥᱤ, ᱟᱵᱮᱥᱛᱟᱱ ᱯᱟᱹᱨᱥᱤ, ᱵᱳᱭᱫᱤᱠ ᱯᱟᱹᱨᱥᱤ ᱟᱨ ᱤᱱᱰᱳ ᱤᱨᱟᱱᱤ ᱯᱟᱹᱨᱥᱤ, ᱦᱮᱸᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱦᱮᱸ, 4 ᱱᱟᱢᱵᱟᱨ ᱠᱩᱠᱞᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ, ᱢᱮᱱᱫᱚ ᱟᱵᱮᱥᱛᱟᱱ ᱯᱟᱹᱨᱥᱤ ᱛᱮ ᱱᱚᱣᱟ ᱡᱮᱱᱫ ᱟᱵᱮᱥᱛᱟ ᱡᱟᱦᱟᱸ ᱫᱷᱚᱨᱢᱚ ᱜᱨᱚᱱᱛᱷᱚ ᱯᱩᱛᱷᱤ ᱠᱟᱱᱟ, ᱱᱚᱣᱟ ᱨᱮᱱᱟᱜ ᱥᱚᱦᱤ ᱞᱟᱹᱱᱟᱹᱭ ᱫᱚ ᱚᱯᱥᱮᱱ B ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ, ᱦᱮᱸᱥᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱢᱮᱱᱫᱚ 5 ᱱᱟᱢᱵᱟᱨ ᱠᱩᱠᱞᱤ᱾ 5 ᱱᱟᱢᱵᱟᱨ ᱠᱩᱠᱞᱤ ᱨᱮ ᱞᱟᱹᱭᱫᱟᱭ, ᱚᱱᱚᱬᱦᱮ ᱫᱚ ᱵᱷᱟᱜᱮ ᱥᱟᱵᱟᱫ ᱨᱮᱭᱟᱜ, ᱦᱮᱸᱥᱮ᱾ ᱪᱮᱫ ᱞᱟᱹᱭᱫᱟᱭ? ᱚᱱᱚᱬᱦᱮ ᱫᱚ ᱵᱷᱟᱜᱮ ᱥᱟᱵᱟᱫ ᱨᱮᱭᱟᱜ ᱵᱷᱟᱹᱜᱤ ᱞᱮᱛᱟᱲ ᱚᱞ ᱠᱟᱱᱟ᱾ ᱱᱚᱣᱟ ᱫᱚ ᱢᱮᱱ ᱟᱠᱟᱫᱟᱭ ᱚᱠᱚᱭ? ᱦᱮᱸ, ᱠᱳᱞᱨᱤᱡᱽ, ᱟᱨᱱᱚᱞᱰ ᱟᱨ ᱡᱚᱱᱥᱚᱱ ᱟᱨ ᱠᱨᱤᱴ, ᱦᱮᱸᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ ᱟᱨ ᱠᱚᱢᱮᱱᱴ ᱠᱟᱛᱮ ᱞᱟᱹᱭ ᱛᱟᱵᱚᱱ ᱯᱮ, ᱦᱮᱸ ᱥᱮ, ᱚᱠᱟᱴᱟᱜ ᱯᱮ ᱥᱚᱦᱤ ᱯᱮ ᱢᱚᱱᱮᱭᱮᱫ ᱠᱟᱱᱟ᱾ ᱦᱮᱸ, ᱚᱱᱚᱬᱦᱮ ᱫᱚ ᱵᱷᱟᱜᱮ ᱥᱟᱵᱟᱫ ᱨᱮᱭᱟᱜ ᱵᱷᱟᱹᱜᱤ ᱞᱮᱛᱟᱲ ᱚᱞ ᱠᱟᱱᱟ᱾ ᱱᱚᱣᱟ ᱞᱟᱹᱭᱟᱹᱨᱤ ᱫᱚ ᱚᱠᱚᱭᱮ ᱢᱮᱱ ᱟᱠᱟᱫᱟ? ᱠᱳᱞᱨᱤᱡᱽ, ᱟᱨᱱᱚᱞᱰ ᱟᱨ ᱡᱚᱱᱥᱚᱱ ᱟᱨ ᱠᱨᱤᱴ, ᱱᱩᱠᱩ ᱢᱩᱫᱽᱨᱮ ᱚᱠᱟᱴᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ, ᱞᱟᱹᱭ ᱛᱟᱵᱚᱱ ᱯᱮ, ᱦᱮᱸ ᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ, ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ A ᱨᱮᱱᱟᱜ ᱜᱮ, ᱢᱮᱱᱫᱚ ᱱᱚᱣᱟ ᱫᱚ ᱠᱳᱞᱨᱤᱡᱽ, ᱚᱯᱥᱮᱱ A ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱢᱮᱱᱫᱚ ᱚᱱᱚᱬᱦᱮ ᱫᱚ ᱵᱷᱟᱜᱮ ᱥᱟᱵᱟᱫ ᱨᱮᱭᱟᱜ ᱵᱷᱟᱹᱜᱤ ᱞᱮᱛᱟᱲ ᱚᱞ ᱠᱟᱱᱟ, ᱱᱚᱣᱟ ᱫᱚᱭ ᱢᱮᱱ ᱟᱠᱟᱫᱟ ᱠᱟᱞᱨᱤᱡᱽ ᱥᱮ ᱠᱳᱞᱨᱤᱡᱽ, ᱡᱟᱦᱟᱸ ᱜᱮᱵᱚᱱ ᱞᱟᱹᱭ, ᱦᱮᱸ ᱥᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱡᱩᱫᱤ ᱵᱚᱱ ᱧᱮᱞᱟ ᱡᱮ 6 ᱱᱟᱢᱵᱟᱨ ᱠᱩᱠᱞᱤ, ᱵᱟᱝ ᱡᱷᱤᱡᱟ ᱱᱤᱛᱚᱜ ᱫᱚ, ᱪᱟᱞᱟᱜ ᱢᱮ᱾ 6 ᱱᱟᱢᱵᱟᱨ ᱠᱩᱠᱞᱤ ᱦᱩᱭᱩᱜ ᱠᱟᱱᱟ ᱡᱮ ᱜᱷᱟᱨᱚᱸᱡᱽ ᱫᱚ ᱢᱤᱫᱴᱟᱝ ᱚᱱᱚᱬᱦᱮ ᱚᱲᱟᱜ ᱨᱮ ᱛᱟᱦᱮᱱ ᱟᱜ ᱜᱟᱫᱮᱞ ᱠᱟᱱᱟ, ᱡᱟᱦᱟᱸ ᱨᱮ ᱟᱭᱳ ᱵᱟᱵᱟᱣᱟᱜ ᱩᱱᱠᱤᱱ ᱨᱮᱱ ᱜᱤᱫᱽᱨᱟᱹ ᱢᱤᱫ ᱥᱟᱶ ᱛᱮᱠᱚ ᱛᱟᱦᱮᱱᱟ, ᱱᱚᱣᱟ ᱠᱟᱛᱷᱟ ᱫᱚᱭ ᱢᱮᱱ ᱟᱠᱟᱫᱟ᱾ ᱛᱤᱸᱜᱩ ᱟᱠᱟᱱ ᱜᱮᱭᱟ ᱥᱮ ᱪᱮᱫ? ᱛᱚ 6 ᱱᱟᱢᱵᱟᱨ ᱠᱩᱠᱞᱤ ᱨᱮᱱᱟᱜ ᱡᱟᱦᱟᱸ ᱛᱮᱞᱟ ᱠᱟᱱᱟ, ᱚᱠᱟᱴᱟᱜ ᱚᱯᱥᱮᱱ ᱥᱚᱦᱤᱭᱟ? ᱦᱮᱸ ᱥᱮ, ᱱᱚᱣᱟ ᱨᱮᱱᱟᱜ ᱡᱟᱦᱟᱸ ᱥᱩᱭ ᱞᱟᱹᱱᱟᱹᱭ ᱥᱮ ᱥᱩᱭ ᱛᱮᱞᱟ ᱦᱩᱭᱩᱜᱼᱟ, ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ 6 ᱨᱮᱱᱟᱜ ᱫᱚ ᱦᱩᱭᱩᱜ ᱠᱟᱱᱟ ᱚᱯᱥᱮᱱ ᱮ ᱦᱩᱭᱩᱜ ᱠᱟᱱᱟ, ᱡᱮ ᱞᱩᱥᱤ ᱢᱮᱭᱚᱨ ᱱᱚᱣᱟ ᱞᱟᱹᱭᱨᱤ ᱥᱮ ᱯᱚᱨᱤᱵᱷᱟᱥᱟ ᱫᱚᱭ ᱢᱮᱱ ᱟᱠᱟᱫᱟ᱾ ᱦᱮᱸ ᱥᱮ, ᱤᱱᱟᱹ ᱯᱚᱨᱮ ᱠᱩᱠᱞᱤ ᱱᱟᱢᱵᱟᱨ ᱦᱮᱱᱟᱜ ᱟᱠᱟᱫᱟ 7 ᱨᱮ᱾ 7 ᱨᱮᱱᱟᱜ ᱠᱩᱠᱞᱤ ᱱᱟᱢᱵᱟᱨ ᱵᱚᱱ ᱧᱮᱞ ᱮᱫᱟ ᱪᱮᱫ ᱢᱮᱱᱟᱜ ᱟᱠᱟᱫᱟ, ᱡᱮ ᱢᱟᱱᱣᱟ ᱥᱟᱬᱮᱥ ᱯᱩᱛᱷᱤ ᱯᱨᱤᱢᱤᱴᱤᱵᱷ ᱠᱟᱞᱪᱟᱨ ᱫᱚ ᱚᱠᱚᱭᱮ ᱚᱞ ᱟᱠᱟᱫᱟ? ᱦᱮᱸ ᱥᱮ, ᱮᱥ ᱮᱯᱷ ᱱᱚᱰᱮᱞ, ᱮᱢ ᱮᱯᱷ ᱱᱤᱢᱠᱳᱵ, ᱥᱤ ᱨᱮ ᱤ ᱵᱤ ᱴᱮᱞᱟᱨ ᱟᱨ ᱰᱤ ᱨᱮ ᱨᱚᱵᱟᱨᱴ᱾ ᱦᱮᱸ ᱥᱮ, ᱱᱚᱣᱟ ᱨᱮᱱᱟᱜ ᱥᱚᱦᱤ ᱞᱟᱹᱱᱟᱹᱭ ᱫᱚ ᱚᱠᱟᱴᱟᱜ ᱦᱩᱭᱩᱜᱼᱟ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱚᱯᱥᱮᱱ ᱥᱤ ᱦᱩᱭᱩᱜ ᱠᱟᱱᱟ, ᱢᱮᱱᱫᱚ ᱤ ᱵᱤ ᱴᱮᱞᱟᱨ᱾ ᱱᱚᱣᱟ ᱢᱟᱱᱣᱟ ᱥᱟᱬᱮᱥ ᱯᱩᱛᱷᱤ ᱢᱮᱱᱫᱚ ᱯᱨᱤᱢᱤᱴᱤᱵᱷ ᱚᱯᱷ ᱠᱟᱞᱪᱟᱨ ᱫᱚᱭ ᱚᱞ ᱟᱠᱟᱫᱟ ᱤ ᱵᱤ ᱴᱮᱞᱟᱨ᱾ ᱦᱮᱸ ᱥᱮ, ᱚᱯᱥᱮᱱ ᱥᱤ ᱦᱩᱭᱩᱜ ᱠᱟᱱᱟ ᱡᱚᱛᱷᱟᱛ ᱛᱮᱞᱟ᱾ ᱤᱱᱟᱹ ᱯᱚᱨᱮ ᱢᱮᱱᱟᱜ ᱟᱠᱟᱫᱟ 8 ᱱᱟᱢᱵᱟᱨ ᱠᱩᱠᱞᱤ᱾ 8 ᱱᱟᱢᱵᱟᱨ ᱠᱩᱠᱞᱤ ᱨᱮ ᱢᱤᱫᱴᱟᱝ ᱠᱩᱴ ᱥᱮ ᱥᱚᱦᱤ ᱢᱤᱞᱟᱹᱣ ᱢᱮᱱᱟᱜ ᱟᱠᱟᱫᱟ, ᱡᱟᱦᱟᱸ ᱫᱚ ᱢᱤᱫ ᱫᱷᱟᱨᱮ ᱫᱚ ᱢᱮᱱᱟᱜ ᱟᱠᱟᱫ ᱠᱚᱣᱟ ᱯᱨᱚᱡᱟᱛᱤ, ᱦᱮᱸ, ᱟᱨ ᱢᱤᱫᱴᱟᱝ ᱫᱚ ᱦᱩᱭᱩᱜ ᱠᱟᱱᱟ ᱯᱟᱹᱨᱥᱤ ᱜᱷᱟᱨᱚᱸᱡᱽ᱾ ᱱᱚᱣᱟ ᱚᱠᱟ ᱚᱠᱟ ᱯᱟᱹᱨᱥᱤ ᱜᱷᱟᱨᱚᱸᱡᱽ ᱥᱟᱶᱛᱮ ᱚᱠᱚᱭᱟᱜ ᱥᱚᱦᱤ ᱢᱤᱞᱟᱹᱣ, ᱱᱚᱰᱮ ᱢᱤᱞᱟᱹᱣ ᱜᱮ ᱢᱮᱱᱟᱜ ᱟᱠᱟᱫᱟ᱾ ᱱᱤᱜᱽᱨᱳᱭᱤᱰ ᱢᱮᱱᱟᱜ ᱫᱚ ᱚᱝᱜᱟᱢᱤ, ᱯᱨᱳᱴᱳ ᱚᱥᱴᱨᱮᱞᱚᱭᱮᱰ ᱫᱚ ᱥᱟᱱᱛᱟᱲ, ᱟᱨ ᱢᱚᱝᱜᱳᱞᱚᱭᱮᱰ ᱫᱚ ᱠᱤᱨᱟᱛ, ᱟᱨ ᱤᱱᱫᱳ ᱟᱨᱡᱚ ᱫᱚ ᱦᱩᱭᱩᱜ ᱠᱟᱱᱟ ᱥᱟᱦᱩ᱾ ᱦᱮᱸ ᱥᱮ? ᱛᱚ ᱱᱚᱣᱟ ᱞᱮᱠᱟᱛᱮ ᱡᱟᱦᱟᱸ ᱠᱩᱴ ᱢᱤᱞᱟᱹᱣ ᱢᱮᱱᱟᱜ ᱟᱠᱟᱫᱟ ᱮ ᱵᱤ ᱥᱤ ᱰᱤ ᱠᱟᱛᱮ, ᱱᱚᱣᱟ ᱫᱚ ᱚᱠᱟᱴᱟᱜ ᱦᱩᱭ ᱫᱟᱲᱮᱭᱟᱜᱼᱟ? 1, 4 ᱢᱮᱱᱫᱚ ᱚᱯᱥᱮᱱ ᱮ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱦᱮᱸ ᱥᱮ? ᱤᱱᱟᱹ ᱯᱚᱨᱮ ᱠᱩᱠᱞᱤ ᱱᱟᱢᱵᱟᱨ ᱦᱮᱱᱟᱜ ᱟᱠᱟᱫᱟ 8 ᱨᱮ ᱟᱨ 9 ᱨᱮ᱾ 9 ᱨᱮ ᱠᱩᱠᱞᱤ ᱱᱟᱢᱵᱟᱨ ᱪᱮᱫ ᱮ ᱞᱟᱹᱭᱮᱫ ᱠᱟᱱᱟ ᱱᱚᱰᱮ, ᱡᱟᱦᱟᱸ ᱫᱚ ᱛᱷᱟᱯᱤᱛ ᱟᱨ ᱚᱡᱮ ᱥᱮ ᱠᱟᱨᱚᱱ ᱱᱚᱰᱮ ᱢᱮᱱᱟᱜ ᱟᱠᱟᱫᱟ᱾ ᱪᱮᱫ ᱪᱮᱫ ᱢᱮᱱᱟᱜ ᱟᱠᱟᱫᱟ ᱱᱚᱰᱮ ᱞᱟᱹᱭ ᱫᱟᱭ, ᱮ ᱨᱮ ᱢᱮᱱᱟᱜ ᱟᱠᱟᱫᱟ, ᱮ ᱟᱨ ᱟᱨ ᱨᱮᱱᱟᱜ ᱚᱠᱟ ᱜᱟᱫᱮᱞ ᱵᱟᱹᱲᱛᱤ ᱥᱚᱦᱤᱭᱟ? ᱛᱷᱟᱯᱤᱛ ᱮ ᱨᱮ ᱥᱟᱱᱛᱟᱲ ᱟᱨ ᱫᱤᱠᱩ ᱨᱮ ᱢᱤᱫ ᱵᱟᱹᱱᱩᱜᱼᱟ, ᱚᱡᱮ ᱪᱮᱫᱟᱜ ᱡᱮ ᱟᱹᱨᱤᱪᱟᱹᱞᱤ ᱵᱷᱮᱜᱟᱨ ᱜᱮᱭᱟ᱾ ᱦᱮᱸ, ᱚᱠᱟᱴᱟᱜ ᱮ ᱥᱚᱦᱤ ᱜᱮᱭᱟ, ᱟᱨ ᱵᱟᱝ ᱥᱚᱦᱤᱭᱟ᱾ ᱮ ᱟᱨ ᱵᱟᱱᱟᱨ ᱠᱟᱛᱷᱟ ᱜᱮ ᱥᱚᱦᱤ ᱜᱮᱭᱟ᱾ ᱥᱤ ᱞᱮᱫᱟᱭ ᱮ ᱵᱟᱝ ᱥᱚᱦᱤᱭᱟ, ᱟᱨ ᱥᱚᱦᱤ ᱜᱮᱭᱟ᱾ ᱰᱤ ᱞᱮᱫᱟᱭ ᱮ ᱟᱨ ᱵᱟᱱᱟᱨ ᱠᱟᱛᱷᱟ ᱜᱮ ᱵᱮᱥᱚᱦᱤ ᱜᱮᱭᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ ᱚᱯᱥᱮᱱ ᱱᱟᱢᱵᱟᱨ ᱡᱮ ᱮ ᱟᱨ ᱵᱟᱱᱟᱨ ᱠᱟᱛᱷᱟ ᱜᱮ ᱥᱚᱦᱤ ᱜᱮᱭᱟ᱾ ᱚᱯᱥᱮᱱ ᱵᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ 10 ᱨᱮᱱᱟᱜ, ᱡᱮ ᱱᱚᱰᱮ ᱢᱤᱫᱴᱟᱝ ᱡᱟᱦᱟᱸ ᱠᱩᱴ ᱢᱤᱞᱟᱹᱣ ᱢᱮᱱᱟᱜ ᱟᱠᱟᱫᱟ ᱥᱮ ᱥᱚᱦᱤ ᱢᱤᱞᱟᱹᱣ, ᱢᱤᱫ ᱫᱷᱟᱨᱮ ᱫᱚ ᱚᱱᱚᱞᱤᱭᱟᱹᱣᱟᱜ ᱧᱩᱛᱩᱢ ᱟᱨ ᱢᱤᱫ ᱫᱷᱟᱨᱮ ᱫᱚ ᱦᱩᱭᱩᱜ ᱠᱟᱱᱟ ᱯᱩᱛᱷᱤ ᱧᱩᱛᱩᱢ᱾ ᱢᱮᱱᱟᱜ ᱟᱠᱟᱫᱟ᱾ ᱱᱚᱣᱟ ᱢᱩᱫᱽᱨᱮ ᱱᱚᱰᱮ ᱛᱟᱹᱣ ᱨᱮᱦᱚᱸ ᱱᱚᱣᱟ ᱠᱳᱰ ᱢᱤᱞᱟᱹᱣ ᱢᱮᱱᱟᱜ ᱟᱠᱟᱫᱟ᱾ ᱛᱟᱹᱣ ᱱᱚᱰᱮ ᱵᱚᱱ ᱧᱮᱞᱟᱜ ᱠᱟᱱᱟ ᱡᱮ ᱠᱟᱥᱴᱤᱭᱟᱨ ᱫᱚ ᱦᱩᱭᱩᱜ ᱠᱟᱱᱟ ᱦᱟᱲᱢᱟ ᱵᱷᱤᱞᱮᱡᱽ ᱯᱩᱛᱷᱤ, ᱟᱨ ᱵᱳᱰᱤᱝ ᱥᱟᱦᱮᱵᱽ ᱫᱚ ᱦᱩᱭᱩᱜ ᱠᱟᱱᱟ ᱯᱷᱳᱠᱞᱳᱨ ᱠᱤ ᱥᱟᱱᱛᱟᱞᱤ ᱰᱤᱠᱥᱚᱱᱟᱨᱤ, ᱵᱳᱢᱯᱟᱥ ᱫᱚ ᱦᱩᱭᱩᱜ ᱠᱟᱱᱟ ᱯᱷᱳᱠᱞᱳᱨ ᱚᱯᱷ the Santal ᱯᱟᱨᱜᱟᱱᱟ, ᱟᱨ ᱠᱮᱢᱯᱮᱵᱚᱞ ᱦᱩᱭᱩᱜ ᱠᱟᱱᱟ ᱯᱷᱳᱠᱴᱮᱞ ᱚᱯᱷ ᱥᱟᱱᱛᱟᱞ ᱯᱟᱨᱜᱟᱱᱟ, ᱦᱮᱸ ᱥᱮ᱾ ᱤᱱᱟᱹ ᱯᱚᱨᱮ 11 ᱱᱟᱢᱵᱟᱨ ᱠᱩᱠᱞᱤ, ᱡᱟᱦᱟᱸ ᱫᱚ ᱢᱮᱱᱟᱜ ᱟᱠᱟᱫᱟ, 11 ᱱᱟᱢᱵᱟᱨ ᱠᱩᱠᱞᱤ ᱪᱮᱫ ᱮ ᱞᱟᱹᱭ ᱮᱫᱟᱭ ᱡᱮ, ᱵᱟᱹᱫᱽ ᱵᱩᱱᱩᱢ ᱦᱟᱨᱟ ᱦᱚᱪᱚᱣᱟᱱ, ᱢᱮᱱᱠᱷᱟᱱ ᱚᱲᱟᱜ ᱵᱩᱱᱩᱢ ᱫᱚ ᱵᱟᱝ ᱦᱟᱨᱟ ᱦᱚᱪᱚᱣᱟᱜᱼᱟ᱾ ᱱᱚᱣᱟ ᱠᱟᱛᱷᱟ ᱫᱚ ᱢᱮᱱᱟᱜᱼᱟ ᱚᱠᱟ ᱯᱩᱛᱷᱤ ᱨᱮ? ᱥᱤᱨᱡᱚᱱ ᱜᱟᱭᱟᱱ ᱯᱩᱛᱷᱤ ᱨᱮ, ᱵᱤᱨ ᱵᱟᱡᱟᱞ ᱜᱟᱭᱟᱱ ᱯᱩᱛᱷᱤ ᱨᱮ, ᱠᱤᱨᱤᱧ ᱥᱤᱸᱫᱩᱨ ᱜᱟᱭᱟᱱ ᱯᱩᱛᱷᱤ ᱨᱮ ᱟᱨ ᱡᱩᱨᱤ ᱠᱷᱟᱹᱛᱤᱨ ᱜᱟᱭᱟᱱ ᱯᱩᱛᱷᱤ ᱨᱮ᱾ ᱮᱢᱟᱭ ᱢᱮᱥᱮ, ᱪᱮᱫ ᱫᱚᱭ ᱨᱟᱜ ᱮᱫᱟ? ᱛᱷᱤᱨᱮ ᱢᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ, ᱢᱮᱱᱫᱚ ᱡᱩᱨᱤ ᱠᱷᱟᱹᱛᱤᱨ ᱜᱟᱭᱟᱱ ᱯᱩᱛᱷᱤ ᱨᱮ ᱱᱚᱣᱟ ᱮᱢ ᱟᱠᱟᱱ ᱛᱷᱟᱨ ᱫᱚ ᱢᱮᱱᱟᱜ ᱟᱠᱟᱫᱟ᱾ 12 ᱱᱟᱢᱵᱟᱨ ᱠᱩᱠᱞᱤ, ᱡᱮ ᱚᱠᱟ ᱜᱟᱫᱮᱞ ᱥᱚᱦᱤᱭᱟ? ᱱᱚᱣᱟ ᱠᱳᱰ ᱢᱤᱫᱴᱟᱝ ᱢᱮᱱᱟᱜ ᱟᱠᱟᱫᱟ, ᱱᱚᱰᱮ ᱦᱚᱸ ᱢᱮᱱᱟᱜ ᱟᱠᱟᱫᱟ ᱡᱮ ᱯᱟᱹᱨᱥᱤ ᱜᱷᱟᱨᱚᱸᱡᱽ ᱟᱨ ᱯᱟᱹᱨᱥᱤ ᱞᱮᱠᱟᱛᱮ ᱡᱟᱦᱟᱸ ᱥᱚᱦᱤ ᱢᱤᱞᱟᱹᱣ ᱠᱳᱰ ᱢᱮᱱᱟᱜ ᱟᱠᱟᱫᱟ, ᱦᱮᱸ ᱥᱮ᱾ ᱱᱚᱰᱮ ᱢᱤᱞᱟᱹᱣ ᱢᱮᱱᱟᱜ ᱟᱠᱟᱫᱟ ᱵᱳᱰᱳ ᱥᱟᱶᱛᱮ ᱪᱤᱱᱟ ᱛᱤᱵᱵᱚᱛᱤᱭᱚ ᱯᱟᱹᱨᱥᱤ ᱜᱷᱟᱨᱚᱸᱡᱽ, ᱥᱟᱱᱛᱟᱲ ᱫᱚ ᱚᱱᱚᱥᱴᱤ ᱯᱟᱹᱨᱥᱤ ᱜᱷᱟᱨᱚᱸᱡᱽ, ᱟᱨ ᱠᱩᱲᱩᱠ ᱫᱚ ᱢᱮᱱᱟᱜ ᱠᱚᱣᱟ ᱫᱨᱟᱵᱤᱲ ᱯᱟᱹᱨᱥᱤ ᱜᱷᱟᱨᱚᱸᱡᱽ, ᱟᱨ ᱦᱤᱱᱫᱤ ᱫᱚ ᱦᱩᱭᱩᱜ ᱠᱟᱱᱟ ᱟᱨᱡᱚ ᱯᱟᱹᱨᱥᱤ ᱜᱷᱟᱨᱚᱸᱡᱽ᱾ ᱚᱱᱟ ᱞᱮᱠᱟᱛᱮ ᱚᱯᱥᱮᱱ ᱮ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱱᱚᱣᱟᱴᱟᱜ ᱠᱳᱰ ᱡᱚᱛᱷᱟᱛ ᱞᱟᱹᱱᱟᱹᱭ᱾ ᱤᱱᱟᱹ ᱯᱚᱨᱮ ᱱᱚᱰᱮ ᱢᱮᱱᱟᱜ ᱟᱠᱟᱫᱟ 13 ᱨᱮ, 13 ᱨᱮ ᱪᱮᱫ ᱢᱮᱱᱟᱜ ᱟᱠᱟᱫᱟ? ᱡᱮ ᱠᱚ ᱠᱷᱚ ᱫᱚ ᱚᱠᱟ ᱚᱠᱠᱷᱚᱨ ᱴᱷᱟᱶ ᱨᱮᱭᱟᱜ ᱠᱟᱱᱟ? ᱰᱟᱴᱟ, ᱱᱟᱹᱰᱨᱤ ᱴᱷᱟᱶ ᱨᱮᱱᱟᱜ ᱟᱲᱟᱝ, ᱞᱩᱴᱤ ᱴᱷᱟᱶ ᱨᱮᱱᱟᱜ ᱟᱲᱟᱝ, ᱟᱨ ᱛᱟᱹᱨᱩ ᱴᱷᱟᱶ ᱨᱮᱱᱟᱜ ᱟᱲᱟᱝ, ᱦᱮᱸ ᱥᱮ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ ᱚᱠᱟᱴᱟᱜ? ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ ᱢᱮᱱᱫᱚ ᱱᱟᱹᱰᱨᱤ ᱴᱷᱟᱶ ᱨᱮᱱᱟᱜ ᱟᱲᱟᱝ ᱠᱟᱱᱟ ᱱᱚᱣᱟ ᱠᱚ, ᱠᱷᱚ, ᱜᱚ, ᱜᱷᱚ, ᱩᱢᱚ ᱠᱚᱫᱚ᱾ ᱤᱱᱟᱹ ᱯᱚᱨᱮ 14 ᱨᱮ ᱢᱮᱱᱟᱜ ᱟᱠᱟᱫᱟ ᱡᱮ ᱥᱟᱱᱛᱟᱲᱤ ᱯᱟᱹᱨᱥᱤ ᱨᱮ ᱧᱮᱞ ᱠᱤᱫᱟᱹᱧ ᱫᱚ ᱵᱮᱱᱟᱣ ᱟᱠᱟᱱᱟ ᱚᱠᱟ ᱞᱮᱠᱟᱛᱮ, ᱦᱮᱸ ᱥᱮ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱚᱠᱟᱴᱟᱜ ᱦᱩᱭᱩᱜᱼᱟ? ᱚᱯᱥᱮᱱ ᱮ ᱨᱮ ᱢᱮᱱᱟᱜ ᱟᱠᱟᱫᱟ ᱧᱮᱞ ᱠᱮᱫ ᱫᱟᱹᱧ, ᱵᱤ ᱨᱮ ᱢᱮᱱᱟᱜ ᱟᱠᱟᱫᱟ ᱧᱮᱞ ᱠᱮᱫᱟ ᱧᱚ, ᱥᱤ ᱨᱮ ᱢᱮᱱᱟᱜ ᱟᱠᱟᱫᱟ ᱧᱮᱞ ᱠᱮᱫ ᱟ ᱡᱩᱠᱛᱚ ᱤᱧ᱾ ᱤᱱᱟᱹ ᱯᱚᱨᱮ ᱢᱮᱱᱟᱜ ᱟᱠᱟᱫᱟ ᱧᱮᱞ ᱠᱮᱫ ᱡᱩᱠᱛᱚ ᱫᱟᱹᱧ᱾ ᱛᱚ ᱮ ᱵᱤ ᱥᱤ ᱰᱤ ᱢᱩᱫᱽᱨᱮ ᱚᱠᱟᱴᱟᱜ ᱥᱚᱦᱤᱭᱟᱜ ᱠᱟᱱᱟ ᱫᱟᱹᱭᱠᱟᱹ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱫᱟᱹᱭᱠᱟᱹ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ, ᱦᱮᱸ ᱥᱮ? ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱦᱮᱱᱟᱜ ᱟᱠᱟᱫᱟ 15 ᱱᱟᱢᱵᱟᱨ ᱦᱮᱱᱟᱜ ᱟᱠᱟᱫᱟ ᱠᱩᱠᱞᱤ ᱡᱮ ᱥᱩᱱᱟᱹᱢᱤ ᱥᱟᱵᱟᱫ ᱫᱚ ᱚᱠᱟ ᱯᱟᱹᱨᱥᱤ ᱨᱮᱭᱟᱜ ᱥᱟᱵᱟᱫ ᱠᱟᱱᱟ, ᱦᱮᱸ ᱥᱮ? ᱥᱩᱱᱟᱹᱢᱤ ᱯᱟᱹᱨᱥᱤ ᱫᱚ ᱚᱠᱟ ᱯᱟᱹᱨᱥᱤ ᱨᱮᱭᱟᱜ ᱥᱟᱵᱟᱫ ᱠᱟᱱᱟ? ᱤᱝᱨᱮᱡᱤ ᱯᱟᱹᱨᱥᱤ, ᱵᱟᱝᱞᱟ ᱯᱟᱹᱨᱥᱤ, ᱩᱲᱤᱭᱟ ᱯᱟᱹᱨᱥᱤ ᱟᱨ ᱡᱟᱯᱟᱱᱟ ᱯᱟᱹᱨᱥᱤ ᱨᱮᱭᱟᱜ ᱥᱟᱵᱟᱫ ᱠᱟᱱᱟ᱾ ᱚᱯᱥᱮᱱ ᱱᱟᱢᱵᱟᱨ ᱚᱠᱟᱴᱟᱜ ᱠᱟᱱᱟ? 15 ᱱᱟᱢᱵᱟᱨ ᱨᱮᱱᱟᱜ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ, ᱢᱮᱱᱫᱚ ᱡᱟᱯᱟᱱᱤ ᱥᱟᱵᱟᱫ ᱫᱚ ᱦᱩᱭᱩᱜ ᱠᱟᱱᱟ ᱡᱟᱯᱟᱱᱤ ᱯᱟᱹᱨᱥᱤ ᱨᱮᱭᱟᱜ ᱠᱟᱱᱟ ᱱᱚᱣᱟ ᱫᱚ, ᱦᱮᱸ ᱥᱮ, ᱥᱩᱱᱟᱹᱢᱤ ᱥᱟᱵᱟᱫ ᱫᱚ᱾ ᱚᱯᱥᱮᱱ ᱰᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱢᱮᱱᱟᱜ ᱟᱠᱟᱫᱟ ᱡᱮ 16 ᱱᱟᱢᱵᱟᱨ, 16 ᱱᱟᱢᱵᱟᱨ ᱨᱮ ᱞᱟᱹᱭ ᱫᱟᱭ ᱡᱮ ᱦᱚᱲ ᱥᱟᱶᱛᱟ ᱨᱮ ᱵᱟᱫᱚᱞᱤ ᱠᱷᱩᱸᱴ ᱫᱚ ᱚᱠᱟ ᱯᱟᱹᱨᱥᱤ ᱨᱮ ᱦᱚᱲ ᱦᱚᱯᱚᱱ ᱠᱚ ᱚᱞ ᱮᱫᱟ? ᱦᱟᱸᱥᱫᱟ, ᱴᱩᱰᱩ, ᱢᱟᱱᱰᱤ ᱟᱨ ᱵᱟᱥᱠᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ ᱥᱤ ᱠᱟᱱᱟ, ᱢᱟᱱᱰᱤ, ᱦᱮᱸ ᱥᱮ᱾ ᱤᱱᱟᱹ ᱯᱚᱨᱮ 17 ᱱᱟᱢᱵᱟᱨ ᱨᱮᱱᱟᱜ ᱠᱩᱠᱞᱤ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱡᱮ ᱡᱤᱭᱚᱱ ᱨᱮᱱᱟᱜ ᱟᱥᱚᱞ ᱛᱮᱛᱮᱫ ᱫᱚ, ᱡᱤᱭᱚᱱ ᱨᱮᱱᱟᱜ ᱟᱥᱚᱞ ᱛᱮᱛᱮᱫ ᱫᱚ ᱠᱟᱱᱟ ᱫᱟᱜ ᱠᱟᱱᱟ᱾ ᱱᱚᱣᱟ ᱠᱟᱛᱷᱟ ᱫᱚ ᱢᱮᱱᱟᱜ ᱟᱠᱟᱫᱟ ᱚᱠᱟ ᱜᱟᱭᱟᱱ ᱨᱮ? ᱠᱚᱪᱮ ᱠᱟᱲᱵᱟ, ᱥᱚᱝᱥᱟᱨ ᱯᱷᱮᱫ, ᱥᱤᱨᱡᱚᱱ ᱜᱟᱭᱟᱱ ᱨᱮ ᱟᱨ ᱡᱩᱨᱤ ᱠᱷᱟᱹᱛᱤᱨ ᱜᱟᱭᱟᱱ ᱨᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱚᱯᱥᱮᱱ ᱥᱤ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱥᱤᱨᱡᱚᱱ ᱜᱟᱭᱟᱱ ᱨᱮ ᱢᱮᱱᱟᱜ ᱟᱠᱟᱫᱟ᱾ ᱤᱱᱟᱹ ᱯᱚᱨᱮ ᱢᱮᱱᱟᱜ ᱟᱠᱟᱫᱟ ᱡᱮ ᱥᱟᱱᱛᱟᱲ ᱡᱟᱹᱛ ᱫᱚ ᱚᱠᱟ ᱯᱨᱚᱡᱟᱛᱤ ᱨᱮᱱ ᱦᱚᱲ ᱠᱟᱱᱟ ᱠᱚ? ᱢᱚᱝᱜᱳᱞᱚᱭᱮᱰ, ᱤᱱᱫᱳ ᱟᱨᱡᱚᱱ, ᱯᱨᱳᱴᱳ ᱚᱥᱴᱨᱳᱞᱚᱭᱮᱰ ᱟᱨ ᱱᱤᱜᱽᱨᱳᱴᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ, 18 ᱱᱟᱢᱵᱟᱨ ᱫᱚ ᱦᱩᱭᱩᱜ ᱠᱟᱱᱟ ᱡᱮ ᱯᱨᱳᱴᱳ ᱚᱥᱴᱨᱳᱞᱚᱭᱮᱰ, ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱦᱮᱸ ᱥᱮ? ᱤᱱᱟᱹ ᱯᱚᱨᱮ ᱢᱮᱱᱟᱜ ᱟᱠᱟᱫᱟ ᱡᱮ 19 ᱱᱟᱢᱵᱟᱨ ᱠᱩᱠᱞᱤ᱾ 19 ᱱᱟᱢᱵᱟᱨ ᱠᱩᱠᱞᱤ ᱨᱮ ᱪᱮᱫ ᱮ ᱞᱟᱹᱭ ᱮᱫᱟ ᱡᱮ 1935 ᱥᱟᱞ ᱨᱮᱱᱟᱜ ᱯᱮᱲᱟ ᱦᱚᱲ ᱯᱟᱛᱷᱟᱢ ᱨᱮ ᱡᱚᱱᱚᱞᱩᱱᱴ ᱫᱚ ᱚᱠᱚᱭ ᱢᱤᱥᱚᱱᱟᱨᱤᱭᱟᱜ ᱵᱟᱦᱱᱟ ᱧᱩᱛᱩᱢ ᱠᱟᱱᱟ? ᱡᱚᱱᱚᱞᱩᱱᱴ, ᱮᱞ.ᱳ. ᱥᱠᱨᱮᱯᱨᱩᱴ, ᱨᱚᱵᱟᱨᱴ ᱠᱟᱥᱴᱤᱭᱟᱨ, ᱯᱤ.ᱳ. ᱵᱳᱰᱤᱝ ᱟᱨ ᱡᱮᱨᱮᱢᱤᱭᱟ ᱯᱷᱤᱞᱤᱯᱥ᱾ ᱦᱮᱸ ᱥᱮ, ᱡᱚᱱᱚᱞᱩᱱᱴ ᱫᱚ ᱚᱠᱚᱭ ᱢᱤᱥᱚᱱᱟᱨᱤᱭᱟᱜ ᱵᱟᱦᱱᱟ ᱧᱩᱛᱩᱢ ᱠᱟᱱᱟ 1935 ᱥᱟᱞ ᱨᱮ? ᱦᱮᱸ ᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ, ᱚᱱᱟ ᱫᱚ ᱚᱠᱟᱴᱟᱜ ᱠᱟᱱᱟ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ, ᱢᱮᱱᱫᱚ ᱯᱤ.ᱳ. ᱵᱳᱰᱤᱝ᱾ ᱮᱨᱯᱚᱨ 20 ᱨᱮ ᱢᱮᱱᱟᱜ ᱟᱠᱟᱫᱟ ᱡᱮ 20 ᱨᱮᱱᱟᱜ ᱡᱟᱦᱟᱸ ᱯᱨᱚᱥᱱᱚ ᱠᱩᱠᱞᱤ ᱪᱮᱫ ᱞᱮᱫᱟᱭ, ᱚᱠᱟᱴᱟᱜ ᱫᱚ ᱚᱡᱳᱜᱟᱛᱢᱚᱠ ᱵᱷᱟᱥᱟ ᱠᱟᱱᱟ? ᱦᱤᱱᱫᱤ, ᱥᱟᱱᱛᱟᱞᱤ, ᱛᱩᱨᱠᱤ ᱟᱨ ᱪᱤᱱᱤ᱾ ᱦᱮᱸ ᱥᱮ, ᱚᱡᱳᱜᱟᱛᱢᱚᱠ ᱵᱷᱟᱥᱟ ᱚᱠᱟᱴᱟᱜ ᱠᱟᱱᱟ? ᱱᱚᱣᱟ ᱠᱚ ᱢᱩᱫᱽᱨᱮ ᱦᱤᱱᱫᱤ, ᱥᱟᱱᱛᱟᱞᱤ, ᱛᱩᱨᱠᱤ ᱟᱨ ᱪᱤᱱᱟ ᱢᱩᱫᱽᱨᱮ ᱚᱠᱟᱴᱟᱜ ᱚᱡᱳᱜᱟᱛᱢᱚᱠ ᱵᱷᱟᱥᱟ ᱠᱟᱱᱟ? ᱦᱮᱸ ᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱰᱤ, ᱪᱤᱱᱤ᱾ ᱱᱚᱣᱟ ᱯᱟᱹᱨᱥᱤ ᱫᱚ ᱦᱩᱭᱩᱜ ᱠᱟᱱᱟ ᱚᱡᱳᱜᱟᱛᱢᱚᱠ ᱯᱟᱹᱨᱥᱤ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ 21 ᱨᱮ ᱪᱮᱫ ᱮ ᱞᱟᱹᱭᱮᱫ ᱠᱟᱱᱟ ᱡᱮ ᱯᱳᱥᱴᱟ ᱨᱮᱭᱟᱜ ᱠᱚᱲᱟ ᱡᱟᱱᱟᱝ ᱫᱚ ᱪᱮᱫ ᱠᱟᱱᱟ? ᱴᱤᱨᱟᱹ, ᱥᱟᱞ ᱟᱨ ᱡᱷᱟᱝᱠᱟᱲ ᱟᱨ ᱢᱩᱨᱩᱢ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱠᱟᱱᱟ, ᱞᱟᱹᱭ ᱛᱟᱵᱚᱱ ᱯᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ, ᱚᱱᱟ ᱫᱚ ᱦᱩᱭᱩᱜ ᱠᱟᱱᱟ 21 ᱱᱟᱢᱵᱟᱨ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱡᱮ ᱡᱷᱟᱝᱠᱟᱲ, ᱦᱮᱸ ᱥᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱮᱨ ᱯᱚᱨᱚᱵᱚᱨᱛᱤ ᱨᱮ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱡᱮ 22 ᱱᱟᱢᱵᱟᱨ ᱠᱩᱠᱞᱤ, ᱡᱮ 22 ᱱᱟᱢᱵᱟᱨ ᱠᱩᱠᱞᱤ ᱪᱮᱫ ᱞᱮᱫᱟᱭ ᱡᱮ ᱡᱷᱟᱨ ᱡᱷᱟᱨ ᱡᱷᱚᱢ ᱡᱷᱚᱢ ᱥᱟᱨᱟᱫᱤᱱ ᱜᱮ ᱫᱟᱜ ᱨᱤᱢᱤᱞ, ᱯᱚᱴᱚᱢ ᱜᱚᱴᱟ ᱵᱟᱹᱱᱩᱜ ᱟᱱᱟ ᱯᱷᱟᱸᱠ, ᱨᱤᱛᱤ ᱞᱮᱠᱟᱛᱮ ᱢᱮᱱᱢᱮ ᱚᱠᱟ ᱪᱟᱸᱫᱟ ᱠᱟᱱᱟ? ᱦᱮᱸᱥᱮ, ᱱᱚᱣᱟ ᱫᱚ ᱚᱠᱟ ᱪᱟᱸᱫᱟ ᱠᱟᱱᱟ? ᱡᱮ ᱫᱚᱞᱚᱵᱤᱛᱛᱚ ᱨᱤᱛᱤ, ᱠᱚᱞᱟᱵᱤᱛᱛᱚ ᱨᱤᱛᱤ, ᱢᱤᱥᱨᱚᱵᱤᱛᱛᱚ ᱨᱤᱛᱤ ᱟᱨ ᱯᱚᱫ ᱡᱷᱩᱴᱤᱠᱟ ᱥᱮ ᱯᱚᱭᱟᱨ ᱪᱷᱟᱸᱫᱟ ᱠᱟᱱᱟ᱾ ᱦᱮᱸᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ, ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ ᱦᱩᱭᱩᱜ ᱠᱟᱱᱟ ᱠᱚᱞᱟᱵᱤᱛᱛᱤ ᱪᱷᱟᱸᱫᱟ, ᱢᱮᱱᱫᱚ ᱜᱤᱫᱽᱨᱟᱹ ᱵᱟᱹᱣᱞᱤ ᱪᱷᱟᱸᱫᱟ ᱦᱚᱸ ᱢᱮᱱ ᱜᱟᱱᱚᱜᱼᱟ᱾ ᱦᱮᱸᱥᱮ, ᱚᱯᱥᱮᱱ B ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱮᱨ ᱯᱚᱨᱚᱵᱚᱨᱛᱤ ᱡᱟᱦᱟᱸ ᱢᱮᱱᱟᱜ ᱟᱠᱟᱫᱟ ᱡᱮ ᱢᱟᱛᱨᱟ ᱞᱮᱠᱟᱛᱮ ᱡᱮ ᱪᱮᱫ ᱮ ᱞᱟᱹᱭᱮᱫ ᱠᱟᱱᱟ, ᱢᱟᱛᱨᱟ ᱞᱮᱠᱟᱛᱮ ᱞᱟᱹᱭᱫᱟᱭ, ᱢᱟᱛᱨᱟ ᱞᱮᱠᱟᱛᱮ ᱢᱮᱱ ᱢᱮ ᱛᱤᱱᱟᱹᱜ ᱢᱟᱛᱨᱟ ᱨᱮᱭᱟᱜ ᱪᱷᱟᱸᱫᱟ ᱠᱟᱱᱟ? ᱵᱟᱨᱟᱦᱤ ᱨᱮ ᱪᱟᱸᱫᱟ ᱠᱟᱛᱮ ᱥᱤᱢ ᱠᱚ ᱫᱩᱦᱟᱹᱣ ᱠᱟᱱᱟ ᱠᱟᱨᱟᱦᱤ ᱨᱮ᱾ ᱦᱮᱸᱥᱮ, ᱡᱮ ᱱᱚᱣᱟ ᱫᱚ 18, 17, 19 ᱟᱨ 16᱾ ᱡᱮ ᱢᱟᱛᱨᱟ ᱞᱮᱠᱟᱛᱮ ᱢᱮᱱᱢᱮ ᱛᱤᱱᱟᱹᱜ ᱢᱟᱛᱨᱟ ᱨᱮᱭᱟᱜ ᱪᱷᱟᱸᱫᱟ ᱠᱟᱱᱟ? ᱵᱟᱨᱟᱦᱤ ᱨᱮ ᱪᱟᱸᱫᱟ ᱠᱟᱛᱮ ᱥᱤᱢ ᱠᱚ ᱫᱩᱦᱟᱹᱣ ᱠᱟᱱᱟ᱾ ᱚᱯᱥᱮᱱ ᱱᱟᱢᱵᱟᱨ A 18, B ᱨᱮ 17, C ᱨᱮ 19 ᱟᱨ ᱡᱟᱦᱟᱸ ᱫᱚ D ᱨᱮ ᱦᱮᱱᱟᱜ ᱠᱟᱫᱟ 16᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱡᱮ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ 23 ᱨᱮᱱᱟᱜ ᱫᱚ ᱦᱩᱭᱩᱜ ᱠᱟᱱᱟ ᱚᱯᱥᱮᱱ ᱱᱟᱢᱵᱟᱨ A, ᱢᱮᱱᱫᱚ 18 ᱱᱟᱢᱵᱟᱨ, 18ᱴᱤ, ᱚᱱᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱢᱮᱱᱟᱜ ᱠᱟᱫᱟ ᱠᱩᱠᱞᱤ ᱱᱟᱢᱵᱟᱨ ᱡᱮ 24 ᱨᱮ, 24 ᱨᱮ ᱡᱮ ᱞᱟᱹᱭᱮᱫ ᱠᱟᱱᱟ ᱡᱮ ᱠᱩᱫᱩᱢ ᱨᱮ ᱠᱩᱲᱤᱫ ᱠᱩᱲᱤᱫ ᱵᱤᱱ ᱦᱚᱭᱛᱮ ᱦᱤᱡᱩᱜᱼᱟ ᱟᱨ ᱵᱤᱱ ᱥᱟᱰᱮᱛᱮ ᱧᱩᱨᱦᱟᱹᱜᱼᱟ᱾ ᱱᱚᱣᱟ ᱨᱮᱱᱟᱜ ᱢᱟᱱᱮ ᱫᱚ ᱪᱮᱫ ᱠᱟᱱᱟ? ᱡᱮ ᱪᱮᱴᱮᱨ, ᱛᱩᱞᱟᱹᱢ ᱟᱨ ᱪᱤᱴᱷᱤ ᱥᱟᱠᱟᱢ ᱟᱨ ᱥᱤᱥᱤᱨ ᱫᱟᱜ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱤᱱᱟᱹ ᱯᱚᱨᱮ 25 ᱱᱟᱢᱵᱟᱨ ᱨᱮ ᱢᱮᱱᱟᱜ ᱟᱠᱟᱫᱟ ᱡᱮ ᱪᱮᱫ ᱮ ᱞᱟᱹᱭᱫᱟ, ᱠᱤᱫᱤᱧ ᱴᱩᱰᱟᱹᱝ ᱦᱚᱨᱟᱥᱤ, ᱱᱚᱣᱟ ᱫᱚ ᱚᱠᱟ ᱟᱵᱷᱚᱨᱚᱱ ᱠᱟᱱᱟ? ᱠᱤᱫᱤᱧ ᱴᱩᱰᱟᱹᱝ ᱦᱚᱨᱟᱥᱤ, ᱱᱚᱣᱟ ᱫᱚ ᱚᱠᱟ ᱟᱵᱷᱚᱨᱚᱱ ᱨᱮᱱᱟᱜ ᱫᱟᱹᱭᱠᱟᱹ ᱠᱟᱱᱟ? ᱚᱱᱩᱯᱨᱟᱥ, ᱩᱯᱚᱢᱟ, ᱵᱤᱨᱳᱫᱷᱟᱵᱷᱟᱥ ᱟᱨ ᱥᱞᱮᱥ᱾ ᱱᱚᱣᱟ ᱠᱚ ᱢᱩᱫᱽᱨᱮ ᱚᱠᱟᱴᱟᱜ ᱟᱵᱷᱚᱨᱚᱱ ᱦᱩᱭᱩᱜᱼᱟ? ᱡᱮ ᱠᱤᱨᱤᱧ ᱴᱩᱰᱟᱹᱝ ᱦᱚᱨᱟᱥᱤ᱾ ᱱᱚᱣᱟ ᱫᱚ ᱚᱠᱟᱴᱟᱜ ᱟᱵᱷᱚᱨᱚᱱ ᱠᱟᱱᱟ? ᱡᱮ ᱚᱱᱩᱯᱨᱟᱥ ᱟᱵᱷᱚᱨᱚᱱ, ᱩᱯᱚᱢᱟ ᱟᱵᱷᱚᱨᱚᱱ ᱟᱨ ᱵᱤᱨᱳᱫᱷᱟᱵᱷᱟᱥ ᱟᱨ ᱥᱞᱮᱥ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱠᱟᱱᱟ? 25 ᱱᱟᱢᱵᱟᱨ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ, ᱢᱮᱱᱫᱚ ᱱᱚᱣᱟ ᱫᱚ ᱩᱯᱚᱢᱟ ᱠᱟᱱᱟ, ᱦᱮᱸ ᱥᱮ᱾ ᱩᱯᱚᱢᱟ ᱟᱵᱷᱚᱨᱚᱱ ᱦᱩᱭᱩᱜᱼᱟ, ᱡᱮ ᱠᱤᱨᱤᱧ ᱴᱩᱰᱟᱹᱝ ᱦᱚᱨᱟᱥᱤ ᱫᱚ ᱦᱩᱭᱩᱜ ᱠᱟᱱᱟ ᱩᱯᱚᱢᱟ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱦᱮᱸ ᱥᱮ᱾ ᱤᱱᱟᱹ ᱯᱚᱨᱮ 26 ᱨᱮ ᱢᱮᱱᱟᱜ ᱟᱠᱟᱫᱟ ᱠᱩᱠᱞᱤ, ᱪᱮᱫ ᱞᱟᱹᱭᱫᱟᱭ ᱡᱮ ᱠᱨᱤᱥᱱᱚ ᱪᱚᱱᱫᱨᱚ ᱴᱩᱰᱩᱣᱟᱜ ᱥᱟᱱᱛᱟᱲᱤ ᱦᱚᱲ ᱥᱟᱶᱦᱮᱫ ᱯᱩᱛᱷᱤ ᱞᱮᱠᱟᱛᱮ ᱵᱮᱫᱤᱭᱟᱹ ᱠᱚᱣᱟᱜ ᱯᱟᱹᱨᱥᱤ ᱜᱟᱲ ᱫᱚ ᱚᱠᱟ ᱠᱟᱱᱟ? ᱦᱮᱸ ᱥᱮ, ᱵᱮᱫᱤᱭᱟᱹ ᱠᱚᱣᱟᱜ ᱯᱟᱹᱨᱥᱤ ᱜᱟᱲ ᱫᱚ ᱚᱠᱟ ᱠᱟᱱᱟ? ᱵᱟᱱᱥᱟᱹᱨᱤᱭᱟᱹ ᱜᱟᱲ, ᱡᱟᱸᱜᱮ ᱠᱚᱸᱰᱮ ᱜᱟᱲ, ᱦᱚᱞᱚᱝ ᱜᱩᱸᱰᱟᱹ ᱜᱟᱲ ᱟᱨ ᱵᱟᱢᱟ ᱜᱟᱲ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱦᱩᱭᱩᱜᱼᱟ? ᱡᱮ 26 ᱨᱮᱱᱟᱜ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱦᱩᱭᱩᱜ ᱠᱟᱱᱟ, ᱡᱮ ᱦᱚᱞᱚᱝ ᱜᱩᱸᱰᱟᱹ ᱜᱟᱲ᱾ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱚᱵᱚᱨᱛᱤ ᱨᱮ ᱢᱮᱱᱟᱜ ᱟᱠᱟᱫᱟ 27 ᱱᱟᱢᱵᱟᱨ ᱠᱩᱠᱞᱤ᱾ 27 ᱱᱟᱢᱵᱟᱨ ᱠᱩᱠᱞᱤ ᱪᱮᱫ ᱞᱟᱹᱭᱫᱟᱭ? ᱥᱟᱜᱮᱱ ᱥᱟᱠᱟᱢ ᱯᱟᱛᱷᱟᱢ ᱫᱚ ᱛᱤᱱᱟᱹᱜ ᱥᱟᱞ ᱨᱮ ᱯᱳᱭᱞᱳ ᱯᱟᱨᱥᱟᱞ ᱞᱮᱱᱟ? ᱥᱟᱹᱜᱩᱱ ᱥᱟᱠᱟᱢ ᱯᱟᱛᱷᱟᱢ ᱛᱤᱱᱟᱹᱜ ᱥᱟᱞ ᱨᱮ ᱯᱳᱭᱞᱳ ᱯᱟᱨᱥᱟᱞ ᱞᱮᱱᱟ? 1964, 1965, 1966 ᱟᱨ 1970 ᱥᱟᱞ ᱨᱮ, ᱦᱮᱸ ᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱦᱩᱭᱩᱜᱼᱟ, ᱞᱟᱹᱭ ᱢᱮ᱾ ᱡᱮ ᱥᱟᱹᱜᱩᱱ ᱥᱟᱠᱟᱢ ᱵᱟ ᱥᱟᱜᱮᱱ ᱥᱟᱠᱟᱢ ᱯᱟᱛᱷᱟᱢ ᱯᱳᱭᱞᱳ ᱛᱤᱱᱟᱹᱜ ᱥᱟᱞ ᱨᱮ ᱩᱪᱷᱟᱹᱱ ᱞᱮᱱᱟ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ, ᱚᱱᱟ ᱫᱚ ᱦᱩᱭᱩᱜ ᱠᱟᱱᱟ ᱡᱮ ᱚᱯᱥᱮᱱ ᱱᱟᱢᱵᱟᱨ ᱵᱤ ᱨᱮᱱᱟᱜ ᱦᱩᱭᱩᱜ ᱠᱟᱱᱟ, ᱢᱮᱱᱫᱚ 1965 ᱥᱟᱞ ᱨᱮ ᱱᱚᱣᱟ ᱥᱟᱜᱮᱱ ᱥᱟᱠᱟᱢ ᱯᱟᱛᱷᱟᱢ ᱫᱚ ᱯᱳᱭᱞᱳ ᱪᱷᱟᱯᱟ ᱯᱟᱨᱥᱟᱞ ᱞᱮᱱ ᱛᱟᱦᱮᱸ ᱠᱟᱱᱟ᱾ ᱤᱱᱟᱹ ᱯᱚᱨᱚᱵᱚᱨᱛᱤ ᱨᱮ ᱢᱮᱱᱟᱜ ᱟᱠᱟᱫᱟ ᱡᱮ 28 ᱱᱟᱢᱵᱟᱨ ᱠᱩᱠᱞᱤ, ᱡᱮ ᱥᱟᱢᱪᱚᱨᱚᱱ ᱦᱮᱢᱵᱨᱚᱢ ᱚᱞᱟᱜ ᱥᱤᱥᱤᱨ ᱥᱤᱨᱤᱡᱚᱞ ᱚᱱᱚᱬᱦᱮ ᱯᱩᱛᱷᱤ ᱫᱚ ᱛᱤᱱᱟᱹᱜ ᱥᱟᱞ ᱨᱮ ᱯᱳᱭᱞᱳ ᱪᱷᱟᱯᱟ ᱥᱚᱫᱚᱨ ᱞᱮᱱᱟ? ᱦᱮᱸᱥᱮ, ᱥᱤᱥᱤᱨ ᱥᱤᱨᱤᱡᱚᱞ ᱚᱱᱚᱬᱦᱮ ᱯᱩᱛᱷᱤ ᱫᱚ ᱛᱤᱱᱟᱹᱜ ᱥᱟᱞ ᱨᱮ ᱯᱳᱭᱞᱳ ᱪᱷᱟᱯᱟ ᱥᱚᱫᱚᱨ ᱞᱮᱱᱟ? 1992, 1994, 1995 ᱟᱨ 1996 ᱥᱟᱞ ᱨᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ? ᱡᱮ ᱢᱮᱱᱫᱚ 28 ᱱᱟᱢᱵᱟᱨ ᱨᱮᱱᱟᱜ ᱚᱯᱥᱮᱱ ᱱᱟᱢᱵᱟᱨ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ 1996, 56 ᱞᱮ, 1996 ᱥᱟᱞ ᱨᱮ ᱱᱚᱣᱟ ᱨᱟᱢᱪᱚᱨᱚᱱ ᱦᱮᱢᱵᱨᱚᱢ ᱜᱚᱢᱠᱮᱭᱟᱜ ᱥᱤᱥᱤᱨ ᱥᱤᱨᱡᱚᱞ ᱚᱱᱚᱬᱦᱮ ᱯᱩᱛᱷᱤ ᱫᱚ ᱪᱷᱟᱯᱟ ᱥᱚᱫᱚᱨ ᱞᱮᱱᱟ, ᱦᱮᱸᱥᱮ᱾ ᱤᱱᱟᱹ ᱯᱚᱨᱚᱵᱚᱨᱛᱤ ᱨᱮ ᱢᱮᱱᱟᱜ ᱟᱠᱟᱫᱟ ᱡᱮ 29 ᱨᱮ ᱥᱟᱶᱛᱟᱞ ᱢᱮ ᱚᱱᱚᱬᱦᱮ ᱫᱚ ᱚᱠᱚᱭᱮ ᱚᱞ ᱟᱠᱟᱫᱟ? ᱢᱟᱭᱠᱮᱞ ᱢᱚᱫᱷᱩᱥᱩᱫᱚᱱ ᱫᱚᱛᱛᱚ, ᱠᱟᱡᱤ ᱱᱚᱡᱨᱩᱞ ᱤᱥᱞᱟᱢ, ᱨᱚᱵᱤᱱᱫᱨᱚᱱᱟᱛᱷ ᱴᱷᱟᱠᱩᱨ ᱟᱨ ᱡᱤᱵᱚᱱᱟᱱᱚᱱᱫᱚ ᱫᱟᱥ ᱜᱚᱢᱠᱮ, ᱦᱮᱸᱥᱮ᱾ ᱥᱟᱶᱛᱟᱞ ᱢᱮ ᱚᱱᱚᱬᱦᱮ ᱫᱚ ᱚᱠᱚᱭᱮ ᱚᱞ ᱟᱠᱟᱫᱟ? ᱱᱚᱣᱟ ᱨᱮᱱᱟᱜ ᱡᱟᱦᱟᱸ ᱚᱱᱚᱞᱤᱭᱟᱹ ᱠᱚ ᱢᱮᱱᱟᱜ ᱟᱠᱟᱫ ᱠᱚᱣᱟ, ᱢᱟᱭᱠᱮᱞ ᱢᱚᱫᱷᱩᱥᱩᱫᱚᱱ ᱫᱚᱛᱛᱚ, ᱠᱟᱡᱤ ᱱᱚᱡᱨᱩᱞ ᱤᱥᱞᱟᱢ, ᱨᱚᱵᱤᱱᱫᱨᱚᱱᱟᱛᱷ ᱴᱷᱟᱠᱩᱨ ᱟᱨ ᱡᱤᱵᱚᱱᱟᱱᱚᱱᱫᱚ ᱫᱟᱥ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ ᱦᱩᱭᱩᱜ ᱠᱟᱱᱟ ᱨᱚᱵᱤᱱᱫᱨᱚᱱᱟᱛᱷ ᱴᱷᱟᱠᱩᱨ ᱥᱟᱶᱛᱟᱞ ᱢᱮ ᱚᱱᱚᱬᱦᱮ ᱫᱚᱭ ᱚᱞ ᱟᱠᱟᱫᱟ, ᱢᱮᱱᱫᱚ ᱨᱚᱵᱤᱱᱫᱨᱚᱱᱟᱛᱷ ᱴᱷᱟᱠᱩᱨ᱾ ᱚᱯᱥᱮᱱ ᱱᱟᱢᱵᱟᱨ C ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱷᱮᱛᱨᱮ 30 ᱨᱮ ᱢᱮᱱᱟᱜ ᱟᱠᱟᱫᱟ ᱛᱟᱞᱡᱷᱟᱹᱨᱤ ᱥᱮᱨᱮᱧ ᱯᱩᱛᱷᱤ ᱫᱚ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱱᱟ? 1872, 1876, 1883 ᱟᱨ 1936 ᱥᱟᱞ ᱨᱮ᱾ ᱛᱟᱞᱡᱷᱟᱹᱨᱤ ᱥᱮᱨᱮᱧ ᱯᱩᱛᱷᱤ ᱫᱚ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱱ ᱛᱟᱦᱮᱸ ᱠᱟᱱᱟ? ᱛᱟᱞᱡᱷᱟᱹᱨᱤ, ᱛᱟᱞ ᱡᱷᱟᱹᱱᱤ ᱠᱟᱫᱟ ᱠᱚ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ, ᱢᱮᱱᱫᱚ 1936 ᱥᱟᱞ ᱨᱮ ᱛᱟᱞᱡᱷᱟᱹᱨᱤ ᱥᱮᱨᱮᱧ ᱯᱩᱛᱷᱤ ᱫᱚ ᱪᱤᱠᱟᱹ ᱞᱮᱱᱟ? ᱪᱷᱟᱯᱟ ᱥᱚᱫᱚᱨ ᱞᱮᱱᱟ, ᱦᱮᱸᱥᱮ᱾ ᱤᱱᱟᱹ ᱯᱚᱨᱚᱵᱚᱨᱛᱤ ᱠᱷᱮᱛᱨᱮ 31 ᱱᱟᱢᱵᱟᱨ ᱡᱟᱦᱟᱸ ᱠᱩᱠᱞᱤ, ᱚᱱᱟ ᱦᱩᱭᱩᱜ ᱠᱟᱱᱟ, ᱚᱱᱟ ᱵᱚᱱ ᱧᱮᱞᱟ᱾ 31 ᱱᱟᱢᱵᱟᱨ ᱠᱩᱠᱞᱤ ᱫᱚ ᱦᱩᱭᱩᱜ ᱠᱟᱱᱟ, ᱪᱮᱫ ᱞᱟᱹᱭᱫᱟ ᱡᱮ ᱫᱟ ᱥᱤᱰ ᱵᱨᱩᱯᱷᱩᱴ ᱯᱩᱛᱷᱤ ᱫᱚ ᱚᱠᱚᱭ ᱚᱞ ᱟᱠᱟᱫᱟ? ᱟᱨ ᱟᱨ ᱨᱳᱡᱟᱨᱞᱮᱱᱰ, ᱮᱯᱷ ᱴᱤ ᱠᱳᱞ, ᱮᱰᱣᱟᱨᱰ ᱠᱚᱢᱮᱨᱞᱤᱭᱟᱥ, ᱳᱞᱟᱯ ᱦᱚᱰᱮᱱ, ᱦᱚᱰᱱᱮ, ᱦᱮᱸᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜᱼᱟ, ᱡᱮ ᱱᱚᱣᱟ ᱨᱮᱱᱟᱜ ᱡᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ ᱳᱞᱟᱯ ᱦᱚᱰᱱᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱨᱮ ᱢᱮᱱᱟᱜ ᱟᱠᱟᱫᱟ ᱡᱮ 32 ᱱᱟᱢᱵᱟᱨ ᱠᱩᱠᱞᱤ, ᱥᱟᱱᱛᱟᱲᱤ ᱛᱮᱭᱟᱜ ᱯᱳᱭᱞᱳ ᱢᱳᱣᱞᱤᱠ ᱩᱯᱚᱱᱱᱟᱥ ᱫᱚ ᱚᱠᱟᱴᱟᱜ ᱠᱟᱱᱟ? ᱦᱮᱸ ᱥᱮ, ᱱᱚᱰᱮ ᱪᱮᱫ ᱢᱮᱱᱟᱜ ᱟᱠᱟᱫᱟ? ᱦᱟᱲᱢᱟ ᱟᱹᱛᱩ, ᱢᱚᱦᱤᱞᱟ ᱥᱮᱪᱮᱫ ᱫᱟᱹᱭ, ᱵᱷᱟᱱᱰᱳ ᱟᱨ ᱫᱷᱚᱨᱚᱢ ᱟᱠᱷᱲᱟ᱾ ᱱᱚᱣᱟ ᱠᱚ ᱢᱩᱫᱽᱨᱮ ᱡᱮ ᱚᱠᱟᱴᱟᱜ ᱢᱳᱣᱞᱤᱠ ᱩᱯᱚᱱᱱᱟᱥ ᱠᱟᱱᱟ, ᱦᱮᱸ ᱥᱮ, ᱚᱯᱥᱮᱱ 32 ᱱᱟᱢᱵᱟᱨ ᱨᱮᱱᱟᱜ ᱚᱯᱥᱮᱱ ᱦᱩᱭᱩᱜ ᱠᱟᱱᱟ C ᱨᱮᱱᱟᱜ ᱠᱟᱱᱟ ᱥᱚᱦᱤ ᱞᱟᱹᱱᱟᱹᱭ, ᱢᱮᱱᱫᱚ ᱵᱷᱟᱱᱰᱳ᱾ ᱵᱷᱟᱱᱰᱳ ᱫᱚ ᱦᱩᱭᱩᱜ ᱠᱟᱱᱟ ᱟᱨ ᱥᱟᱱᱛᱟᱲᱤ ᱛᱮᱭᱟᱜ ᱯᱳᱭᱞᱳ ᱢᱳᱣᱞᱤᱠ ᱩᱯᱚᱱᱱᱟᱥ ᱥᱮ ᱜᱟᱢᱟᱢ ᱠᱟᱱᱟ, ᱦᱮᱸ ᱥᱮ᱾ ᱤᱱᱟᱹ ᱯᱚᱨᱚᱵᱚᱨᱛᱤ ᱨᱮ ᱢᱮᱱᱟᱜ ᱟᱠᱟᱫᱟ ᱡᱮ ᱢᱤᱫᱴᱟᱝ ᱠᱩᱫᱩᱢ ᱪᱮᱫ ᱮ ᱞᱟᱹᱭᱮᱫ ᱠᱟᱱᱟ, ᱡᱮ ᱠᱩᱫᱩᱢ ᱨᱮ ᱠᱩᱲᱤᱫ ᱠᱩᱲᱤᱫ ᱞᱟᱛᱟᱨ ᱚᱲᱟᱜ ᱪᱮᱛᱟᱱ ᱚᱲᱟᱜ, ᱮᱠᱮᱱ ᱮᱥᱮᱞ ᱠᱚᱲᱟ ᱠᱚ ᱡᱚᱡᱚᱢ ᱥᱚᱢᱚᱭ ᱛᱟᱯᱟᱢ ᱟᱠᱚ ᱡᱷᱚᱛᱚ ᱯᱩᱴᱩᱨ ᱠᱚᱲᱟ᱾ ᱢᱟ ᱞᱟᱹᱭ ᱢᱮ ᱪᱮᱫ? ᱦᱮᱸᱥᱮ, 33 ᱨᱮᱱᱟᱜ ᱱᱚᱣᱟ ᱫᱚ ᱚᱠᱟᱴᱟᱜ ᱦᱩᱭᱩᱜᱼᱟ? ᱡᱮ ᱥᱤᱢ, ᱰᱟᱴᱟ, ᱠᱚᱜ ᱟᱨ ᱰᱟᱝᱨᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱢᱮᱱᱫᱚ ᱰᱟᱴᱟ ᱦᱩᱭᱩᱜᱼᱟ, ᱦᱮᱸᱥᱮ᱾ ᱤᱱᱟᱹ ᱯᱚᱨᱚᱵᱚᱨᱛᱤ ᱠᱷᱮᱛᱨᱮ ᱠᱩᱠᱞᱤ ᱢᱮᱱᱟᱜ ᱟᱠᱟᱫᱟ, ᱢᱮᱱᱫᱚ 34 ᱱᱟᱢᱵᱟᱨ ᱠᱩᱠᱞᱤ, ᱡᱮ ᱢᱤᱫᱴᱟᱝ ᱯᱩᱛᱷᱤ ᱧᱩᱛᱩᱢ ᱢᱮᱱᱟᱜ ᱟᱠᱟᱫᱟ, ᱡᱟᱦᱟᱸ ᱯᱩᱛᱷᱤ ᱧᱩᱛᱩᱢ ᱞᱟᱹᱭᱫᱟᱭ The Lodhas of West Bengal, ᱯᱩᱛᱷᱤ ᱫᱚ ᱚᱠᱚᱭᱮ ᱚᱞ ᱟᱠᱟᱫᱟ? ᱞᱳᱫᱷᱟᱥ, ᱦᱮᱸ ᱥᱮ, ᱢᱤᱫᱴᱟᱝ ᱯᱨᱚᱡᱟᱛᱤ ᱫᱚ, ᱱᱚᱣᱟ ᱫᱚ ᱚᱠᱚᱭ ᱠᱟᱱᱟᱭ? W H Acharya, W W Hunter, P K Bhowmik R H H ᱨᱮᱥᱞᱤ᱾ ᱦᱮᱸ ᱥᱮ, ᱱᱚᱣᱟ ᱯᱩᱛᱷᱤ ᱫᱚ ᱚᱠᱚᱭᱮ ᱚᱞ ᱟᱠᱟᱫᱟ? The Lodhas of West Bengal᱾ ᱦᱮᱸ ᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ ᱚᱯᱥᱮᱱ ᱱᱟᱢᱵᱟᱨ C, ᱢᱮᱱᱫᱚ ᱯᱤ ᱠᱮ ᱵᱷᱳᱣᱢᱤᱠ ᱱᱚᱣᱟ ᱯᱩᱛᱷᱤ ᱫᱚᱭ ᱚᱞ ᱟᱠᱟᱫᱟ᱾ ᱤᱱᱟᱹ ᱯᱚᱨᱚᱵᱚᱨᱛᱤ ᱠᱷᱮᱛᱨᱮ ᱡᱟᱦᱟᱸ ᱠᱩᱠᱞᱤ ᱢᱮᱱᱟᱜ ᱟᱠᱟᱫᱟ, ᱢᱮᱱᱫᱚ 35 ᱨᱮ ᱢᱤᱫᱴᱟᱝ ᱥᱚᱦᱤ ᱠᱩᱴ ᱢᱤᱞᱟᱹᱣ, ᱦᱮᱸ ᱥᱮ, ᱪᱮᱫ ᱢᱮᱱᱟᱜᱼᱟ ᱥᱩᱪᱤ 1 ᱟᱨ ᱥᱩᱪᱤ 2 ᱨᱮ? ᱢᱤᱫ ᱫᱷᱟᱨᱮ ᱱᱚᱰᱮ ᱧᱮᱞᱚᱜ ᱠᱟᱱᱟ ᱡᱮ ᱪᱮᱫ ᱮ ᱞᱟᱹᱭᱮᱫ ᱠᱟᱱᱟ, ᱡᱟᱦᱟᱸ ᱫᱚ ᱧᱮᱞᱚᱜ ᱠᱟᱱᱟ ᱡᱮ ᱥᱩᱪᱤ 1 ᱨᱮᱫᱚ ᱟᱨᱡᱚ ᱵᱷᱟᱥᱟ ᱯᱚᱨᱤᱵᱟᱨ, ᱦᱮᱸ, ᱟᱨ ᱫᱨᱟᱵᱤᱲ ᱵᱷᱟᱥᱟ ᱯᱚᱨᱤᱵᱟᱨ, ᱟᱜᱽᱱᱮᱭᱚ ᱵᱷᱟᱥᱟ ᱯᱚᱨᱤᱵᱟᱨ ᱟᱨ ᱪᱤᱱᱟ ᱵᱷᱟᱥᱟ ᱯᱚᱨᱤᱵᱟᱨ, ᱢᱮᱱᱫᱚ ᱯᱟᱹᱨᱥᱤ ᱜᱷᱟᱨᱚᱸᱡᱽ ᱟᱨ ᱯᱟᱹᱨᱥᱤ ᱢᱤᱫ ᱥᱟᱭᱤᱰ ᱫᱚ ᱢᱮᱱᱟᱜ ᱟᱠᱟᱫᱟ᱾ ᱱᱚᱣᱟ ᱠᱚ ᱢᱩᱫᱽᱨᱮ ᱪᱤᱠᱟᱹ ᱦᱩᱭᱩᱜᱼᱟ ᱡᱮ ᱥᱩᱪᱤ ᱢᱤᱞᱟᱹᱣ ᱦᱩᱭᱩᱜ ᱠᱟᱫᱟ᱾ ᱚᱠᱟ ᱞᱮᱠᱟ ᱢᱤᱞᱟᱹᱣ ᱦᱩᱭᱩᱜᱼᱟ ᱱᱚᱰᱮ ᱧᱮᱞ ᱛᱟᱵᱚᱱ ᱯᱮ, ᱦᱮᱸ ᱥᱮ, ᱡᱮ ᱟᱨᱡᱚ ᱵᱷᱟᱥᱟ ᱯᱚᱨᱤᱵᱟᱨ ᱨᱮᱫᱚ ᱚᱠᱟ ᱠᱚ ᱦᱤᱡᱩᱜ ᱠᱟᱱᱟ, ᱫᱨᱟᱵᱤᱲ ᱵᱷᱟᱥᱟ ᱯᱚᱨᱤᱵᱟᱨ ᱨᱮᱫᱚ ᱚᱠᱟᱴᱟᱜ ᱦᱩᱭᱩᱜᱼᱟ, ᱟᱨ ᱟᱜᱽᱱᱮᱭᱚ ᱵᱷᱟᱥᱟ ᱯᱚᱨᱤᱵᱟᱨ ᱟᱨ ᱪᱤᱱᱟ ᱛᱤᱵᱵᱚᱛ ᱵᱷᱟᱥᱟ, ᱱᱚᱣᱟ ᱦᱚᱸ ᱯᱩᱱᱭᱟᱹ ᱫᱷᱟᱨᱮ ᱯᱩᱱᱭᱟ ᱠᱟᱛᱮ ᱢᱮᱱᱟᱜ ᱟᱠᱟᱫᱟ᱾ ᱛᱚ ᱱᱚᱣᱟ ᱠᱚ ᱢᱩᱫᱽᱨᱮ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱚᱠᱟ ᱚᱠᱟ ᱥᱟᱶᱛᱮ ᱢᱤᱞᱟᱹᱜᱼᱟ, ᱦᱮᱸ ᱥᱮ᱾ ᱱᱚᱣᱟ ᱡᱩᱫᱤ ᱵᱚᱱ ᱧᱮᱞᱟ ᱡᱮ ᱠᱩᱴ ᱢᱤᱞᱟᱹᱣ, ᱛᱚ ᱱᱚᱰᱮ ᱵᱷᱟᱞᱮ ᱴᱷᱤᱠ ᱞᱚᱠᱠᱷᱚᱭ ᱛᱟᱵᱚᱱ ᱯᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱞᱟᱹᱭ ᱦᱩᱭᱩᱜᱼᱟ ᱡᱮ 35 ᱱᱟᱢᱵᱟᱨ, ᱦᱮᱸ ᱥᱮ, 35 ᱱᱟᱢᱵᱟᱨ ᱨᱮᱱᱟᱜ ᱫᱚ ᱠᱩᱠᱞᱤ ᱨᱮᱱᱟᱜ ᱥᱚᱦᱤ ᱚᱯᱥᱮᱱ ᱫᱚ ᱚᱠᱟᱴᱟᱜ ᱦᱩᱭ ᱫᱟᱲᱮᱭᱟᱜᱼᱟ? ᱢᱮᱱᱫᱚ ᱦᱩᱭᱩᱜ ᱠᱟᱱᱟ ᱡᱮ B ᱨᱮᱱᱟᱜ, ᱦᱮᱸ ᱥᱮ, ᱱᱚᱣᱟ ᱦᱩᱭᱩᱜ ᱠᱟᱱᱟ ᱥᱚᱦᱤ ᱠᱩᱴ ᱫᱚ᱾ ᱛᱟᱨ ᱢᱟᱱᱮ ᱪᱮᱫ ᱱᱚᱰᱮ ᱦᱩᱭᱩᱜ ᱠᱟᱫᱟ, ᱱᱚᱣᱟ ᱥᱟᱶᱛᱮ ᱟᱨᱡᱚ ᱵᱷᱟᱥᱟ ᱯᱚᱨᱤᱵᱟᱨ ᱢᱮᱱᱫᱚ ᱟᱥᱟᱢᱤᱭᱟ᱾ ᱛᱟᱯᱚᱨᱮ ᱢᱮᱱᱟᱜ ᱟᱠᱟᱫᱟ B ᱫᱚ 1, ᱫᱨᱟᱵᱤᱲ ᱵᱷᱟᱥᱟ ᱫᱚ ᱦᱩᱭᱩᱜ ᱠᱟᱱᱟ ᱢᱟᱞᱛᱳ᱾ ᱛᱟᱯᱚᱨᱮ ᱟᱜᱽᱱᱮᱭ ᱵᱷᱟᱥᱟ ᱯᱚᱨᱤᱵᱟᱨ ᱫᱚ ᱦᱩᱭᱩᱜ ᱠᱟᱱᱟ ᱠᱷᱟᱲᱤᱭᱟ᱾ ᱦᱮᱸ, C ᱫᱚ 2 ᱠᱷᱟᱲᱤᱭᱟ, ᱟᱨ ᱵᱟᱹᱠᱤ ᱡᱟᱦᱟᱸ ᱛᱟᱦᱮᱱ ᱠᱟᱱᱟ D ᱫᱚ ᱛᱤᱵᱵᱚᱛᱤ᱾ ᱱᱚᱣᱟ ᱦᱩᱭᱩᱜ ᱠᱟᱱᱟ ᱱᱚᱝᱠᱟ ᱞᱮᱠᱟᱛᱮ ᱱᱚᱣᱟ ᱨᱮᱱᱟᱜ ᱡᱟᱦᱟᱸ ᱢᱤᱞᱟᱹᱣ ᱮᱵᱚᱝ ᱞᱟᱛᱟᱨ ᱨᱮ ᱡᱟᱦᱟᱸ ᱮᱢ ᱦᱩᱭ ᱠᱟᱱᱟ, ᱢᱮᱱᱫᱚ B option, ᱱᱚᱣᱟ ᱞᱮᱠᱟᱛᱮ ᱱᱚᱣᱟ ᱱᱚᱰᱮ ᱢᱤᱞᱟᱹᱣ ᱦᱩᱭᱱᱟ, ᱦᱮᱸ ᱥᱮ᱾ ᱤᱱᱟᱹ ᱯᱚᱨᱚᱵᱚᱨᱛᱤ ᱠᱷᱮᱛᱨᱮ ᱨᱮ ᱡᱟᱦᱟᱸ ᱠᱩᱠᱞᱤ ᱢᱮᱱᱟᱜ ᱟᱠᱟᱫᱟ, 35 ᱯᱚᱨᱮ 36, ᱫᱮ ᱱᱚᱰᱮ ᱞᱟᱹᱭ ᱫᱟᱭ, ᱚᱠᱚᱭᱟᱜ ᱦᱩᱠᱩᱢ ᱛᱮ ᱥᱟᱱᱛᱟᱞ ᱠᱚᱫᱚ ᱫᱟᱢᱤᱱᱤ ᱠᱚ ᱴᱚᱴᱷᱟ ᱨᱮ ᱵᱚᱞᱚ ᱨᱮᱱᱟᱜ ᱟᱹᱭᱫᱟᱹᱨ ᱠᱚ ᱧᱟᱢ ᱠᱮᱫᱟ? ᱠᱮᱯᱴᱮᱱ ᱴᱮᱱᱟᱨ, ᱡᱚᱱ ᱯᱮᱴᱴᱤᱵᱩᱴ, ᱯᱚᱴᱮᱱᱴ ᱟᱨ ᱯᱷᱤᱨᱤᱝᱜᱤ᱾ ᱦᱮᱸᱥᱮ, ᱚᱠᱚᱭᱟᱜ ᱦᱩᱠᱩᱢ ᱛᱮ ᱫᱟᱢᱤᱱᱤ ᱠᱚᱦᱚ ᱴᱚᱴᱷᱟ ᱨᱮ ᱵᱚᱞᱚᱱ ᱨᱮᱱᱟᱜ ᱟᱹᱭᱫᱟᱹᱨ ᱠᱚ ᱧᱟᱢ ᱞᱮᱫ ᱛᱟᱦᱮᱸ ᱠᱟᱱᱟ? ᱠᱮᱯᱴᱮᱱ ᱴᱮᱱᱟᱨ, ᱛᱟᱯᱚᱨᱮ ᱢᱮᱱᱟᱜ ᱠᱚᱣᱟ ᱡᱚᱱ ᱯᱮᱴᱴᱤᱵᱩᱴ, ᱯᱚᱴᱮᱱᱴ ᱟᱨ ᱯᱷᱤᱨᱤᱝᱜᱤ᱾ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ, ᱢᱮᱱᱫᱚ ᱯᱚᱴᱮᱱᱴ᱾ ᱟᱨ ᱩᱱᱤᱭᱟᱜ ᱦᱩᱠᱩᱢ ᱛᱮ ᱥᱟᱱᱛᱟᱞ ᱠᱚ ᱫᱟᱢᱤᱱᱤ ᱠᱚ ᱴᱚᱴᱷᱟ ᱨᱮ ᱵᱚᱞᱚᱱ ᱨᱮᱱᱟᱜ ᱟᱹᱭᱫᱟᱹᱨ ᱠᱚ ᱧᱟᱢ ᱞᱮᱫ ᱛᱟᱦᱮᱸ ᱠᱟᱱᱟ᱾ ᱚᱯᱥᱮᱱ C ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ, ᱪᱮᱫ ᱞᱟᱹᱭ ᱫᱟᱭ? ᱡᱤᱵᱚᱱ ᱞᱟᱹᱣᱠᱟᱹ ᱨᱮᱧ ᱫᱮᱡ ᱟᱠᱟᱱ, ᱦᱮᱸ, ᱠᱟᱹᱭ ᱜᱷᱟᱴ ᱛᱤᱧ ᱯᱮᱨᱮᱡ ᱟᱠᱟᱱ, ᱫᱷᱟᱹᱨᱛᱤ ᱡᱚᱞᱟ ᱨᱮ ᱡᱤᱵᱚᱱ ᱞᱟᱹᱣᱠᱟᱹ ᱠᱷᱮᱢᱟᱣ ᱤᱫᱤᱜ ᱚᱠᱟ ᱞᱮᱠᱟ? ᱱᱚᱰᱮ ᱫᱚ ᱪᱮᱫ ᱥᱮᱨᱮᱧ ᱠᱟᱱᱟ? ᱫᱚᱝ ᱥᱮᱨᱮᱧ, ᱯᱟᱛᱟ ᱥᱮᱨᱮᱧ, ᱰᱟᱦᱟᱨ ᱥᱮᱨᱮᱧ ᱟᱨ ᱨᱤᱸᱡᱟᱹ ᱥᱮᱨᱮᱧ᱾ ᱱᱚᱣᱟ ᱠᱚ ᱢᱩᱫᱽᱨᱮ ᱚᱠᱟᱴᱟᱜ ᱥᱩᱦᱤ ᱞᱟᱹᱱᱟᱹᱭ ᱥᱮ ᱥᱩᱦᱤ ᱛᱮᱞᱟ ᱠᱟᱱᱟ, ᱱᱚᱣᱟ ᱵᱟᱪᱷᱟᱣ ᱛᱟᱵᱚᱱ ᱯᱮ, ᱦᱮᱸ ᱥᱮ᱾ ᱡᱤᱵᱚᱱ ᱞᱟᱹᱣᱠᱟᱹ ᱨᱮᱧ ᱫᱮᱡ ᱟᱠᱟᱱ, ᱠᱟᱹᱭ ᱜᱷᱟᱴ ᱛᱤᱧ ᱯᱮᱨᱮᱡ ᱟᱠᱟᱱ, ᱫᱷᱟᱹᱨᱛᱤ ᱡᱚᱞᱟ ᱨᱮ ᱡᱤᱭᱚᱱ ᱞᱟᱹᱣᱠᱟᱹ ᱠᱷᱮᱢᱟᱣ ᱤᱫᱤᱧ ᱚᱠᱟ ᱞᱮᱠᱟ? ᱱᱚᱣᱟ ᱨᱮᱱᱟᱜ ᱡᱟᱦᱟᱸ ᱥᱩᱦᱤ ᱚᱯᱥᱮᱱ ᱢᱮᱱᱫᱚ A ᱫᱚᱝ ᱥᱮᱨᱮᱧ, B ᱢᱮᱱᱟᱜ ᱯᱟᱛᱟ ᱥᱮᱨᱮᱧ, C ᱢᱮᱱᱟᱜ ᱟᱠᱟᱫᱟ ᱰᱟᱦᱟᱨ ᱥᱮᱨᱮᱧ ᱟᱨ D ᱢᱮᱱᱟᱜ ᱟᱠᱟᱫᱟ ᱨᱤᱸᱡᱟᱹ ᱥᱮᱨᱮᱧ᱾ ᱱᱚᱣᱟ ᱢᱩᱫᱽᱨᱮ ᱚᱠᱟᱴᱟᱜ ᱞᱟᱹᱱᱟᱹᱭ ᱡᱚᱛᱷᱟᱛᱟ ᱥᱮ ᱥᱩᱦᱤ ᱞᱟᱹᱱᱟᱹᱭ ᱠᱟᱱᱟ, ᱚᱠᱟᱴᱟᱜ ᱞᱟᱹᱭ ᱛᱟᱵᱚᱱ ᱯᱮ, ᱦᱮᱸ ᱥᱮ᱾ 37 ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ, ᱢᱮᱱᱫᱚ ᱫᱚᱝ ᱥᱮᱨᱮᱧ ᱠᱟᱱᱟ, ᱦᱮᱸ ᱥᱮ᱾ ᱤᱱᱟᱹ ᱯᱚᱨᱚᱵᱚᱨᱛᱤ ᱠᱷᱮᱛᱨᱮ ᱢᱮᱱᱟᱜ ᱟᱠᱟᱫᱟ 38 ᱱᱟᱢᱵᱟᱨ ᱠᱩᱠᱞᱤ᱾ 38 ᱱᱟᱢᱵᱟᱨ ᱠᱩᱠᱞᱤ, ᱞᱟᱹᱭᱫᱟᱭ, ᱦᱚᱭ ᱡᱤᱣᱤ ᱦᱟᱥᱟ ᱦᱚᱲᱢᱚ, ᱱᱚᱣᱟ ᱥᱮᱛᱟᱜ ᱥᱤᱥᱤᱨ ᱵᱟᱝ ᱛᱟᱦᱮᱱ, ᱥᱟᱹᱨᱩ ᱥᱟᱠᱟᱢ ᱫᱟᱜ ᱞᱮᱠᱟ ᱡᱤᱣᱤ ᱢᱟ ᱴᱚᱞᱚᱢᱚᱞᱚ᱾ ᱱᱚᱣᱟ ᱥᱮᱛᱟᱜ ᱥᱤᱥᱤᱨ ᱵᱟᱝ ᱛᱟᱦᱮᱱ, ᱱᱚᱣᱟ ᱨᱮᱫᱚ ᱪᱮᱫ ᱚᱞᱚᱝᱠᱟᱨ ᱢᱮᱱᱟᱜ ᱟᱠᱟᱫᱟ, ᱦᱮᱸ ᱥᱮ? ᱛᱚ ᱱᱚᱣᱟ ᱨᱮᱫᱚ ᱪᱮᱫ ᱚᱞᱚᱝᱠᱟᱨ ᱢᱮᱱᱟᱜ ᱟᱠᱟᱫᱟ? ᱡᱚᱢᱚᱠ ᱚᱞᱚᱝᱠᱟᱨ, ᱩᱯᱚᱢᱟ ᱚᱞᱚᱝᱠᱟᱨ, ᱚᱱᱩᱯᱨᱟᱥ ᱚᱞᱚᱝᱠᱟᱨ ᱟᱨ ᱥᱤᱞᱮᱥ ᱚᱞᱚᱝᱠᱟᱨ᱾ A B C D ᱞᱮᱠᱟᱛᱮ ᱡᱟᱦᱟᱸ ᱠᱚ ᱢᱮᱱᱟᱜ ᱟᱠᱟᱫᱟ, ᱱᱚᱣᱟ ᱠᱚ ᱢᱩᱫᱽᱨᱮ ᱚᱠᱟᱴᱟᱜ ᱚᱞᱚᱝᱠᱟᱨ ᱪᱮᱛᱟᱱ ᱨᱮᱱᱟᱜ ᱡᱟᱦᱟᱸ ᱛᱷᱟᱨ ᱢᱮᱱᱟᱜ ᱟᱠᱟᱫᱟ, ᱦᱚᱭ ᱡᱤᱣᱤ ᱦᱟᱥᱟ ᱦᱚᱲᱢᱚ, ᱱᱟᱣᱟ ᱥᱮᱛᱟᱜ ᱥᱤᱥᱤᱨ ᱵᱟᱝ ᱛᱟᱦᱮᱱ, ᱥᱟᱹᱨᱩ ᱥᱟᱠᱟᱢ ᱫᱟᱜ ᱞᱮᱠᱟ ᱡᱤᱣᱤ ᱢᱟ ᱴᱚᱞᱚᱢᱚᱞᱚ, ᱦᱮᱸ ᱥᱮ? ᱱᱚᱣᱟ ᱨᱮᱱᱟᱜ ᱡᱟᱦᱟᱸ ᱥᱮᱨᱮᱧ ᱥᱮ ᱛᱷᱟᱨ ᱠᱟᱱᱟ, ᱫᱚ ᱱᱚᱣᱟ ᱫᱚ ᱚᱠᱟ ᱚᱞᱚᱝᱠᱟᱨ ᱢᱮᱱᱟᱜ ᱟᱠᱟᱫᱟ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ, ᱢᱮᱱᱫᱚ ᱩᱯᱚᱢᱟ ᱚᱞᱚᱝᱠᱟᱨ ᱢᱮᱱᱟᱜ ᱟᱠᱟᱫᱟ, ᱦᱮᱸ ᱥᱮ? ᱤᱱᱟᱹ ᱯᱚᱨᱮ ᱠᱩᱠᱞᱤ ᱢᱮᱱᱟᱜ ᱟᱠᱟᱫᱟ 39 ᱨᱮ᱾ 39 ᱠᱩᱠᱞᱤ ᱱᱟᱢᱵᱟᱨ ᱫᱚ ᱦᱩᱭᱩᱜ ᱠᱟᱱᱟ, ᱱᱚᱰᱮ ᱢᱤᱫᱴᱟᱝ ᱪᱮᱫ ᱢᱮᱱᱟᱜ ᱟᱠᱟᱫᱟ, ᱡᱮ ᱱᱚᱰᱮ ᱦᱚᱸ ᱢᱤᱫᱴᱟᱝ ᱥᱮᱨᱮᱧ ᱜᱮ ᱢᱮᱱᱟᱜ ᱟᱠᱟᱫᱟ, ᱵᱟᱝ ᱫᱚ ᱮᱸᱜᱟᱧ ᱟᱯᱩᱧ ᱫᱩᱞᱟᱹᱲ ᱛᱮ, ᱠᱟᱭᱨᱟ ᱯᱚᱦᱟ ᱞᱮᱠᱟᱧ ᱦᱟᱨᱟ ᱞᱮᱱᱟ, ᱦᱟᱨᱟᱭᱮᱱᱟᱹᱧ ᱦᱟᱨᱟᱭᱮᱱᱟ ᱡᱩᱨᱤ ᱵᱟᱝᱛᱮ, ᱟᱲᱟᱜ ᱥᱟᱠᱟᱢ ᱞᱮᱠᱟᱧ ᱯᱟᱞᱟᱣᱮᱱᱟ᱾ ᱱᱚᱣᱟ ᱫᱚ ᱪᱮᱫ ᱥᱮᱨᱮᱧ ᱠᱟᱱᱟ? ᱨᱤᱸᱡᱟᱹ ᱥᱮᱨᱮᱧ, ᱰᱟᱦᱟᱨ ᱥᱮᱨᱮᱧ, ᱵᱟᱦᱟ ᱥᱮᱨᱮᱧ ᱟᱨ ᱞᱟᱜᱽᱲᱮ ᱥᱮᱨᱮᱧ, ᱦᱮᱸ ᱥᱮ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱦᱩᱭᱩᱜᱼᱟ, ᱡᱮ ᱨᱤᱸᱡᱟᱹ, ᱰᱟᱦᱟᱨ, ᱵᱟᱦᱟ ᱟᱨ ᱞᱟᱜᱽᱲᱮ ᱥᱮᱨᱮᱧ, ᱱᱚᱣᱟ ᱠᱚ ᱢᱩᱫᱽᱨᱮ ᱚᱠᱟᱴᱟᱜ ᱚᱯᱥᱮᱱ ᱥᱚᱦᱤ ᱚᱯᱥᱮᱱ ᱠᱟᱱᱟ ᱥᱮ ᱥᱚᱦᱤ ᱞᱟᱹᱱᱟᱹᱭ ᱠᱟᱱᱟ, ᱦᱮᱸ ᱥᱮ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ D ᱨᱮᱱᱟᱜ, ᱢᱮᱱᱫᱚ ᱞᱟᱜᱽᱲᱮ ᱥᱮᱨᱮᱧ ᱠᱟᱱᱟ᱾ ᱮᱢ ᱟᱠᱟᱱ D ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱞᱟᱜᱽᱲᱮ ᱥᱮᱨᱮᱧ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱠᱩᱠᱞᱤ ᱢᱮᱱᱟᱜ ᱟᱠᱟᱫᱟ, ᱢᱮᱱᱫᱚ 40 ᱱᱟᱢᱵᱟᱨ ᱨᱮ᱾ 40 ᱱᱟᱢᱵᱟᱨ ᱨᱮᱦᱚᱸ ᱪᱮᱫ ᱞᱟᱹᱭᱫᱟᱭ ᱡᱮ ᱵᱟᱰᱟᱭ ᱠᱟᱛᱮ ᱚᱞᱚᱜ ᱡᱟᱦᱟᱸ ᱨᱮᱜᱮᱢ ᱵᱚᱞᱚ, ᱚᱞᱚᱜ ᱨᱮᱭᱟᱜ ᱢᱟᱹᱱ ᱛᱟᱦᱮᱱ ᱛᱟᱢᱟᱱ, ᱡᱤᱣᱤ ᱢᱟᱨᱥᱟᱞ ᱦᱚᱨᱮ ᱟᱨᱥᱟᱞ᱾ ᱦᱮᱸ ᱥᱮ? ᱚᱞᱚᱜ ᱵᱟᱰᱟᱭ ᱦᱚᱲ ᱮᱦᱚ ᱥᱚᱢᱟᱱ᱾ ᱱᱚᱣᱟ ᱠᱚᱵᱤᱛᱟ ᱫᱚ ᱢᱮᱱᱟᱜᱼᱟ ᱢᱟᱨᱟᱣ ᱚᱱᱚᱬᱦᱮ ᱨᱮ, ᱞᱟᱦᱟᱜ ᱦᱚᱨ ᱚᱱᱚᱬᱦᱮ ᱨᱮ, ᱵᱤᱫᱟᱹᱜ ᱵᱮᱲᱟ ᱚᱱᱚᱬᱦᱮ ᱨᱮ ᱟᱨ ᱥᱚᱞᱚᱢ ᱞᱚᱴᱚᱢ ᱚᱱᱚᱬᱦᱮ ᱨᱮ᱾ ᱦᱮᱸ ᱥᱮ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾ ᱵᱟᱰᱟᱭ ᱠᱟᱛᱮ ᱚᱞᱚᱜ ᱡᱟᱦᱟᱸ ᱨᱮᱜᱮᱢ ᱵᱚᱞᱚ, ᱚᱞᱚᱜ ᱨᱮᱱᱟᱜ ᱢᱟᱹᱱ ᱛᱟᱦᱮᱱ ᱛᱟᱢᱟ, ᱦᱮᱸ, ᱡᱤᱣᱤ ᱢᱟᱨᱥᱟᱞ ᱦᱚᱨᱮ ᱟᱨᱥᱟᱞᱟ᱾ ᱛᱚ ᱱᱚᱣᱟ ᱦᱚᱸ ᱢᱤᱫᱴᱟᱝ ᱚᱱᱚᱬᱦᱮ ᱨᱮᱭᱟᱜ ᱛᱷᱟᱨ ᱠᱟᱱᱟ, ᱮᱵᱚᱝ ᱱᱚᱰᱮ ᱞᱟᱹᱭ ᱫᱟᱭ ᱚᱠᱟ ᱚᱱᱚᱬᱦᱮ ᱨᱮᱱᱟᱜ ᱱᱚᱣᱟ ᱛᱷᱟᱨ ᱫᱚ ᱠᱟᱱᱟ, ᱦᱮᱸ ᱥᱮ᱾ ᱚᱯᱥᱮᱱ ᱨᱮ A ᱢᱮᱱᱟᱜ ᱟᱠᱟᱫᱟ ᱢᱟᱨᱟᱣᱚᱜ ᱚᱱᱚᱬᱦᱮ, ᱦᱮᱸ, ᱢᱟᱨᱟᱝᱚᱜ ᱚᱱᱚᱬᱦᱮ, ᱢᱟᱨᱟᱝᱚᱜ ᱚᱱᱚᱬᱦᱮ, ᱛᱟᱨᱯᱚᱨ ᱞᱟᱦᱟᱜ ᱦᱚᱨ ᱨᱮ ᱚᱱᱚᱬᱦᱮ, ᱵᱤᱫᱟᱹᱜ ᱵᱮᱲᱟ ᱚᱱᱚᱬᱦᱮ ᱨᱮ, ᱟᱨ ᱥᱚᱞᱚᱢ ᱞᱚᱴᱚᱢ ᱚᱱᱚᱬᱦᱮ᱾ ᱱᱚᱣᱟ ᱫᱚ ᱡᱷᱚᱛᱚ ᱢᱤᱫᱴᱟᱝ ᱢᱤᱫᱴᱟᱝ ᱚᱱᱚᱬᱦᱮ ᱯᱩᱛᱷᱤ ᱨᱮᱭᱟᱜ ᱧᱩᱛᱩᱢ ᱠᱟᱱᱟ᱾ ᱚᱱᱟ ᱞᱮᱠᱟᱛᱮ ᱱᱚᱰᱮ ᱚᱱᱟᱭ ᱞᱟᱹᱭᱮᱫ ᱠᱟᱱᱟ ᱚᱠᱟᱴᱟᱜ ᱯᱩᱛᱷᱤ ᱨᱮ ᱱᱚᱣᱟ ᱚᱞ ᱚᱱᱚᱬᱦᱮ ᱯᱩᱛᱷᱤ ᱨᱮ ᱢᱮᱱᱟᱜ ᱟᱠᱟᱫᱟ, ᱦᱮᱸ ᱥᱮ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ A ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ, ᱦᱮᱸ, ᱡᱮ ᱢᱟᱨᱟᱝᱚᱜ ᱚᱱᱚᱬᱦᱮ ᱯᱩᱛᱷᱤ ᱨᱮ ᱱᱚᱣᱟ A ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱡᱮ ᱢᱟᱨᱟᱝᱚᱜ ᱚᱱᱚᱬᱦᱮ ᱯᱩᱛᱷᱤ ᱨᱮ ᱱᱚᱣᱟ ᱡᱟᱦᱟᱸ ᱛᱷᱟᱨ ᱦᱟᱛᱟᱣ ᱠᱟᱱᱟ, ᱚᱸᱰᱮ ᱠᱷᱚᱱᱟᱜ ᱱᱚᱣᱟ ᱛᱷᱟᱨ ᱫᱚ ᱦᱟᱛᱟᱣ ᱠᱟᱱᱟ᱾ ᱤᱱᱟᱹ ᱯᱚᱨᱮ ᱡᱟᱦᱟᱸ 41 ᱱᱟᱢᱵᱟᱨ ᱨᱮ ᱢᱮᱱᱟᱜ ᱟᱠᱟᱫᱟ, ᱡᱮ ᱫᱟᱢᱤᱱᱤ ᱠᱩᱦᱚ ᱥᱤᱢᱟᱹᱱᱟ ᱵᱟᱸᱫᱷᱟᱣ ᱨᱮ ᱚᱠᱚᱭ ᱥᱤᱵᱤᱞ ᱥᱟᱨᱵᱷᱤᱥ ᱨᱮᱱ ᱚᱯᱷᱤᱥᱟᱨ ᱮ ᱛᱟᱦᱮᱸ ᱠᱟᱱᱟ, ᱦᱮᱸ ᱥᱮ? ᱡᱚᱱ ᱯᱮᱴᱴᱤᱵᱩᱴ, ᱠᱮᱯᱴᱮᱱ ᱴᱮᱱᱟᱨ, ᱠᱟᱞᱮᱠᱴᱚᱨ ᱰᱩᱣᱟᱭᱱᱟᱨ ᱟᱨ ᱡᱮᱢᱥ ᱯᱚᱴᱮᱱᱴ, ᱦᱮᱸ ᱥᱮ? ᱡᱟᱦᱟᱸ ᱫᱟᱢᱤᱱᱤ ᱠᱚ ᱡᱟᱦᱟᱸ ᱥᱤᱢᱟᱹ ᱠᱚ ᱵᱟᱸᱫᱷᱟᱣᱮᱫ ᱥᱮᱫ ᱠᱟᱱᱟ ᱠᱚ, ᱥᱮ ᱠᱚ ᱪᱤᱠᱟᱹᱭᱮᱫ ᱠᱟᱱᱟ, ᱜᱷᱮᱨᱟᱣ ᱮᱥᱮᱫ ᱛᱟᱦᱮᱸ ᱠᱟᱱᱟ, ᱦᱮᱸ ᱥᱮ? ᱡᱮ ᱫᱟᱢᱤᱱᱤ ᱠᱩᱦᱚ ᱥᱤᱢᱟᱹᱱᱟ ᱫᱚ ᱚᱱᱟ ᱚᱠᱚᱭ ᱥᱤᱵᱤᱞ ᱥᱟᱨᱵᱷᱤᱥ ᱨᱮᱱ ᱚᱯᱷᱤᱥᱟᱨ ᱮ ᱛᱟᱦᱮᱸ ᱠᱟᱱᱟ? ᱡᱚᱱ ᱯᱮᱴᱴᱤᱵᱩᱴ, ᱠᱮᱯᱴᱮᱱ ᱴᱮᱱᱟᱨ ᱟᱨ ᱠᱟᱞᱮᱠᱴᱚᱨ ᱰᱩᱣᱟᱭᱱᱟᱨ ᱟᱨ ᱡᱮᱢᱥ ᱯᱚᱴᱮᱱᱴ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱦᱩᱭᱩᱜ ᱠᱟᱱᱟ, ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ A ᱨᱮᱱᱟᱜ, ᱢᱮᱱᱫᱚ ᱡᱚᱱ ᱯᱮᱴᱴᱤᱵᱩᱴ ᱮ ᱛᱟᱦᱮᱸ ᱠᱟᱱᱟ ᱥᱤᱵᱤᱞ ᱥᱟᱨᱵᱷᱤᱥ ᱚᱯᱷᱤᱥᱟᱨ ᱞᱮᱠᱟᱛᱮ, ᱥᱮ ᱚᱯᱥᱮᱱ ᱱᱟᱢᱵᱟᱨ A ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱡᱟᱦᱟᱸ ᱢᱮᱱᱟᱜ ᱟᱠᱟᱫᱟ ᱫᱚ ᱦᱩᱭᱩᱜ ᱠᱟᱱᱟ 42 ᱱᱟᱢᱵᱟᱨ ᱠᱩᱠᱞᱤ᱾ 42 ᱱᱟᱢᱵᱟᱨ ᱠᱩᱠᱞᱤ ᱪᱮᱫ ᱮ ᱞᱟᱹᱭᱮᱫ ᱠᱟᱱᱟ ᱡᱮ ᱥᱮᱫᱟᱭ ᱵᱤᱨᱥᱤᱝ ᱢᱟᱹᱡᱷᱤ ᱫᱚ ᱚᱠᱟ ᱨᱮᱱ ᱯᱟᱨᱜᱟᱱᱟᱭ ᱛᱟᱦᱮᱸ ᱠᱟᱱᱟ? ᱯᱤᱯᱲᱟᱹ ᱨᱮᱱ, ᱵᱷᱚᱜᱽᱱᱟᱰᱤᱦᱚ ᱮᱵᱚᱝ ᱯᱟᱰᱮᱨ ᱠᱚᱞᱟ ᱥᱮ ᱵᱳᱲᱤᱭᱳ ᱨᱮᱱ, ᱦᱮᱸ ᱥᱮ? ᱱᱚᱣᱟ ᱡᱟᱦᱟᱸ ᱢᱮᱱᱟᱜ ᱟᱠᱟᱫᱟ ᱡᱮ ᱵᱤᱨᱥᱤᱝ ᱢᱟᱹᱡᱷᱤ, ᱱᱚᱣᱟ ᱫᱚ ᱦᱟᱲᱢᱟ ᱟᱹᱛᱩ, ᱢᱮᱱᱫᱚ ᱦᱟᱲᱢᱟ ᱵᱷᱤᱞᱮᱡᱽ ᱠᱷᱚᱱ ᱡᱟᱦᱟᱸ ᱥᱟᱱᱛᱟᱲᱤ ᱛᱮ ᱛᱚᱨᱡᱚᱢᱟ ᱟᱠᱟᱫᱟᱭ ᱟᱨ ᱠᱤᱥᱠᱩ ᱨᱟᱯᱟᱡᱽ, ᱢᱮᱱᱫᱚ ᱦᱟᱲᱢᱟ ᱟᱹᱛᱩ, ᱚᱱᱟ ᱯᱩᱛᱷᱤ ᱨᱮ ᱯᱟᱲᱦᱟᱣ ᱞᱮᱠᱷᱟᱱ ᱡᱟᱦᱟᱸ ᱢᱮᱱᱟᱜ ᱟᱠᱟᱫᱟ ᱥᱟᱱᱛᱟᱞ ᱦᱩᱞ ᱤᱫᱤ ᱠᱟᱛᱮᱫ, ᱦᱮᱸ ᱥᱮ, ᱚᱸᱰᱮ ᱵᱤᱵᱷᱤᱱᱱᱚ ᱨᱚᱠᱚᱢ ᱱᱚᱣᱟ ᱵᱤᱵᱷᱤᱱᱱᱚ ᱴᱚᱴᱷᱟ ᱨᱮᱱ ᱡᱟᱦᱟᱸ ᱯᱟᱨᱜᱟᱱᱟ ᱠᱚᱣᱟᱜ ᱠᱟᱛᱷᱟ ᱵᱟᱰᱟᱭ ᱧᱟᱢᱚᱜ ᱠᱟᱱᱟ᱾ ᱚᱱᱟ ᱞᱮᱠᱟᱛᱮ ᱱᱚᱰᱮ ᱡᱟᱦᱟᱸ ᱢᱮᱱᱟᱭ ᱠᱟᱫᱮᱭᱟ ᱵᱤᱨᱥᱤᱝ ᱢᱟᱹᱡᱷᱤ ᱫᱚ, ᱩᱱᱤ ᱫᱚ ᱚᱠᱟ ᱨᱮᱱ ᱯᱟᱨᱜᱟᱱᱟᱭ ᱛᱟᱦᱮᱸ ᱠᱟᱱᱟ? ᱯᱤᱯᱲᱟ, ᱵᱷᱚᱜᱽᱱᱟᱰᱤ, ᱯᱟᱰᱮᱨᱠᱚᱞᱟ ᱮᱵᱚᱝ ᱵᱩᱨᱤᱭᱳ, ᱦᱮᱸᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ, ᱢᱮᱱᱫᱚ ᱵᱩᱨᱤᱭᱳ ᱨᱮᱱ ᱱᱩᱭ ᱵᱤᱨᱥᱤᱝ ᱢᱟᱹᱡᱷᱤ ᱯᱟᱨᱜᱟᱱᱟᱭ ᱛᱟᱦᱮᱸ ᱠᱟᱱᱟ᱾ ᱚᱯᱥᱮᱱ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱦᱮᱸᱥᱮ᱾ ᱤᱱᱟᱹ ᱯᱚᱨᱚᱵᱚᱨᱛᱤ ᱠᱷᱮᱛᱨᱮ ᱢᱮᱱᱟᱜ ᱟᱠᱟᱫᱟ 43 ᱱᱟᱢᱵᱟᱨ ᱠᱩᱠᱞᱤ, ᱡᱮ ᱥᱟᱱᱛᱟᱞ ᱯᱟᱨᱜᱟᱱᱟ ᱡᱮᱞᱟ ᱫᱚ ᱛᱤᱥ ᱵᱟᱸᱫᱷᱟᱣ ᱞᱮᱱ ᱛᱟᱦᱮᱸ ᱠᱟᱱᱟ? ᱥᱟᱱᱛᱟᱞ ᱯᱟᱨᱜᱟᱱᱟ ᱡᱮᱞᱟ ᱫᱚ ᱛᱤᱥ ᱵᱟᱸᱫᱷᱟᱣ ᱞᱮᱱ ᱛᱟᱦᱮᱸ ᱠᱟᱱᱟ? 14ᱭ ᱥᱮᱯᱴᱮᱢᱵᱚᱨ, ᱢᱮᱱᱫᱚ 1956, 15ᱭ ᱱᱚᱵᱷᱮᱢᱵᱚᱨ 2003, 22ᱥᱮ ᱰᱤᱥᱮᱢᱵᱚᱨ 1856, ᱟᱨ ᱰᱤ ᱨᱮ 22ᱥᱮ ᱰᱤᱥᱮᱢᱵᱚᱨ 1865 ᱥᱟᱞ ᱨᱮ᱾ ᱛᱚ ᱥᱟᱱᱛᱟᱞ ᱯᱟᱨᱜᱟᱱᱟ ᱥᱮ ᱥᱟᱱᱛᱟᱞ ᱯᱟᱨᱜᱟᱱᱟ ᱡᱟᱦᱟᱸ ᱵᱚᱱ ᱞᱟᱹᱭᱮᱫ ᱠᱟᱱᱟ, ᱚᱱᱟ ᱫᱚ ᱛᱤᱱᱟᱹᱜ ᱥᱟᱞ ᱨᱮ ᱛᱷᱟᱯᱚᱱ ᱞᱮᱫ ᱛᱟᱦᱮᱸ ᱠᱟᱱᱟ ᱥᱮ ᱠᱚ, ᱢᱟᱱᱮ ᱠᱚ ᱜᱚᱴᱟ ᱞᱮᱫ ᱛᱟᱦᱮᱸ ᱠᱟᱱᱟ ᱡᱮ ᱱᱚᱣᱟ ᱴᱚᱴᱷᱟ ᱫᱚ ᱥᱟᱱᱛᱟᱞ ᱯᱟᱨᱜᱟᱱᱟ ᱢᱮᱱᱛᱮ ᱪᱷᱟᱹᱴᱭᱟᱹᱨ ᱞᱮᱱᱟ ᱵᱟ ᱧᱩᱛᱩᱢ ᱞᱮᱱ ᱛᱟᱦᱮᱸ ᱠᱟᱱᱟ, ᱦᱮᱸ ᱥᱮ? ᱮ, ᱵᱤ, ᱥᱤ, ᱰᱤ ᱞᱮᱠᱟᱛᱮ ᱱᱚᱣᱟ ᱨᱮᱱᱟᱜ ᱡᱟᱦᱟᱸ ᱥᱩᱭ ᱞᱟᱹᱱᱟᱹᱭ ᱥᱮ ᱥᱩᱭ ᱛᱮᱞᱟ, ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱛᱤᱱᱟᱹᱜ ᱠᱟᱰᱟ ᱦᱩᱭᱩᱜ ᱠᱟᱱᱟ? ᱥᱤ ᱨᱮᱱᱟᱜ, ᱢᱮᱱᱫᱚ 22ᱥᱮ ᱰᱤᱥᱮᱢᱵᱚᱨ ᱟᱨ 1856 ᱥᱟᱞ ᱨᱮ ᱱᱚᱣᱟ ᱥᱟᱱᱛᱟᱞ ᱯᱟᱨᱜᱟᱱᱟ ᱡᱮᱞᱟ ᱡᱟᱦᱟᱸ ᱠᱟᱱᱟ, ᱚᱱᱟ ᱫᱚ ᱩᱱ ᱨᱮᱜᱮ ᱩᱪᱷᱟᱹᱱ ᱞᱮᱱᱟ ᱥᱮ ᱧᱩᱛᱩᱢ ᱠᱚ ᱪᱷᱟᱹᱴᱭᱟᱹᱨ ᱞᱮᱫ ᱛᱟᱦᱮᱸ ᱠᱟᱱᱟ, ᱦᱮᱸ ᱥᱮ? ᱤᱱᱟᱹ ᱯᱚᱨᱮ 44 ᱱᱟᱢᱵᱟᱨ ᱠᱩᱠᱞᱤ ᱢᱮᱱᱟᱜ ᱟᱠᱟᱫᱟ, ᱥᱮᱫᱟᱭ ᱯᱷᱟᱹᱜᱩ ᱦᱮᱢᱵᱨᱚᱢ ᱫᱚ ᱚᱠᱚᱭᱮ ᱛᱟᱦᱮᱸ ᱠᱟᱱᱟ? ᱯᱷᱟᱹᱜᱩ ᱦᱮᱢᱵᱨᱚᱢ ᱚᱠᱚᱭᱮ ᱛᱟᱦᱮᱸ ᱠᱟᱱᱟ? ᱞᱟᱞ ᱦᱮᱢᱵᱨᱚᱢ ᱨᱮᱱ ᱟᱯᱟᱛ, ᱵᱷᱟᱫᱩ ᱦᱮᱢᱵᱨᱚᱢ ᱨᱮᱱ ᱵᱟᱵᱟ, ᱞᱟᱞ ᱦᱮᱢᱵᱨᱚᱢ ᱨᱮᱱ ᱵᱚᱭᱦᱟ ᱟᱨ ᱵᱟᱹᱲᱭᱟᱹᱨ ᱦᱮᱢᱵᱨᱚᱢ ᱨᱮᱱ ᱵᱚᱭᱦᱟ᱾ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱚᱠᱟᱴᱟᱜ ᱠᱟᱱᱟ? ᱞᱟᱹᱭ ᱛᱟᱵᱚᱱ ᱯᱮ, ᱦᱮᱸ ᱥᱮ᱾ ᱡᱮ ᱯᱷᱟᱹᱜᱩ ᱦᱮᱢᱵᱨᱚᱢ ᱫᱚ ᱚᱠᱚᱭᱮ ᱛᱟᱦᱮᱸ ᱠᱟᱱᱟ? ᱯᱷᱟᱹᱜᱩ ᱦᱮᱢᱵᱨᱚᱢ, ᱱᱚᱣᱟ ᱚᱯᱥᱮᱱ ᱮ, ᱵᱤ, ᱥᱤ, ᱰᱤ ᱢᱩᱫᱽᱨᱮ ᱚᱠᱟᱴᱟᱜ ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ? ᱱᱚᱣᱟ ᱵᱟᱪᱷᱟᱣ ᱛᱟᱵᱚᱱ ᱯᱮ, ᱦᱮᱸ ᱥᱮ᱾ ᱟᱨ ᱵᱟᱝᱠᱷᱟᱱ ᱠᱚᱢᱮᱱᱴ ᱛᱟᱞᱟᱛᱮ ᱞᱟᱹᱭ ᱛᱟᱵᱚᱱ ᱯᱮ ᱚᱠᱟᱴᱟᱜ ᱚᱯᱥᱮᱱ ᱥᱚᱦᱤᱭᱟᱜ ᱠᱟᱱᱟ᱾ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ, ᱞᱟᱹᱭᱫᱟ ᱱᱚᱰᱮ ᱫᱚ ᱞᱟᱞ ᱦᱮᱢᱵᱨᱚᱢ ᱨᱮᱱ ᱟᱯᱟᱛ, ᱦᱮᱸ ᱥᱮ᱾ ᱚᱯᱥᱮᱱ ᱮ ᱦᱩᱭᱩᱜ ᱠᱟᱱᱟ ᱥᱩᱦᱤ ᱞᱟᱹᱱᱟᱹᱭ, ᱢᱮᱱᱫᱚ ᱥᱩᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱡᱟᱦᱟᱸ ᱢᱮᱱᱟᱜ ᱟᱠᱟᱫᱟ 45 ᱱᱟᱢᱵᱟᱨ ᱠᱩᱠᱞᱤ, ᱱᱚᱰᱮ ᱞᱟᱹᱭᱫᱟᱭ ᱥᱟᱱᱛᱟᱲ ᱥᱚᱢᱟᱡᱽ ᱨᱮᱱ ᱢᱟᱹᱡᱷᱤ ᱢᱚᱬᱮ ᱦᱚᱲ ᱛᱟᱵᱮᱱ ᱡᱚᱢ ᱦᱟᱥᱟ ᱫᱚ ᱚᱠᱚᱭ ᱠᱚ ᱮᱢᱟᱭᱟ? ᱠᱩᱲᱤ ᱜᱤᱫᱽᱨᱟᱹ, ᱠᱚᱲᱟ ᱜᱤᱫᱽᱨᱟᱹ, ᱵᱟᱹᱦᱩ ᱜᱤᱫᱽᱨᱟᱹ ᱟᱨ ᱵᱟᱹᱵᱩ ᱜᱤᱫᱽᱨᱟᱹ, ᱦᱮᱸ ᱥᱮ᱾ ᱱᱚᱣᱟ ᱫᱚ ᱟᱵᱚᱣᱟᱜ ᱥᱮᱣᱨᱟ ᱨᱮᱭᱟᱜ ᱡᱟᱦᱟᱸ ᱱᱤᱭᱚᱢ ᱢᱮᱱᱟᱜ ᱟᱠᱟᱫᱟ, ᱡᱮ ᱥᱟᱱᱛᱟᱲ ᱥᱚᱢᱟᱡᱽ ᱨᱮ ᱢᱟᱹᱡᱷᱤ ᱢᱚᱬᱮ ᱦᱚᱲ ᱛᱟᱵᱮᱱ ᱡᱚᱢ ᱦᱟᱥᱟ ᱫᱚ ᱚᱠᱚᱭ ᱠᱚ ᱮᱢᱟᱭᱟ? ᱚᱯᱥᱮᱱ ᱞᱮᱠᱟᱛᱮ ᱢᱮᱱᱟᱜ ᱟᱠᱟᱫᱟ ᱡᱮ ᱠᱩᱲᱤ ᱜᱤᱫᱽᱨᱟᱹ, ᱠᱚᱲᱟ ᱜᱤᱫᱽᱨᱟᱹ, ᱵᱟᱹᱦᱩ ᱜᱤᱫᱽᱨᱟᱹ ᱟᱨ ᱵᱟᱹᱵᱩ ᱜᱤᱫᱽᱨᱟᱹ᱾ ᱱᱚᱣᱟ ᱨᱮᱱᱟᱜ ᱡᱟᱦᱟᱸ ᱚᱯᱥᱮᱱ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ A ᱨᱮᱱᱟᱜ, ᱢᱮᱱᱫᱚ ᱠᱩᱲᱤ ᱜᱤᱫᱽᱨᱟᱹ, ᱦᱮᱸ ᱥᱮ᱾ ᱠᱩᱲᱤ ᱜᱤᱫᱽᱨᱟᱹ ᱛᱟᱵᱮᱱ ᱡᱚᱢ ᱦᱟᱥᱟ ᱠᱚ ᱮᱢᱟᱭᱟ᱾ ᱚᱯᱥᱮᱱ A ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱷᱮᱛᱨᱮ 46 ᱱᱟᱢᱵᱟᱨ ᱠᱩᱠᱞᱤ ᱡᱟᱦᱟᱸ ᱢᱮᱱᱟᱜ ᱟᱠᱟᱫᱟ, 46 ᱱᱟᱢᱵᱟᱨ ᱠᱩᱠᱞᱤ ᱫᱚ ᱦᱩᱭᱩᱜ ᱠᱟᱱᱟ ᱡᱮ ᱞᱟᱹᱭᱫᱟᱭ ᱡᱮ ᱫᱟᱨᱟ ᱦᱟᱨᱟ ᱪᱟᱛᱚᱢ ᱚᱲᱟᱜ ᱢᱤᱫ ᱴᱷᱮᱱ ᱜᱮᱠᱚ ᱛᱚᱞᱟ, ᱱᱚᱣᱟ ᱠᱩᱫᱩᱢ ᱨᱮᱭᱟᱜ ᱛᱮᱞᱟ ᱞᱟᱹᱭ ᱢᱮ᱾ ᱞᱩᱢᱟᱹᱝ, ᱩᱵ, ᱵᱩᱠᱟᱹ ᱟᱨ ᱵᱚᱲ᱾ ᱦᱮᱸ ᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾ ᱡᱮ ᱫᱟᱨᱟ ᱦᱟᱨᱟ ᱪᱟᱛᱚᱢ ᱚᱲᱟᱜ ᱢᱤᱫ ᱴᱷᱮᱱ ᱜᱮᱠᱚ ᱛᱚᱞᱟ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭ ᱫᱟᱲᱮᱭᱟᱜᱼᱟ, ᱞᱟᱹᱭ ᱛᱟᱵᱚᱱ ᱯᱮ᱾ ᱞᱩᱢᱟᱹᱝ, ᱩᱵ ᱟᱨ ᱵᱩᱠᱟᱹ ᱟᱨ ᱵᱚᱲ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ ᱦᱩᱭᱩᱜ ᱠᱟᱱᱟ, ᱢᱮᱱᱫᱚ ᱵᱩᱠᱟᱹ᱾ ᱦᱮᱸ ᱥᱮ? ᱤᱱᱟᱹ ᱯᱚᱨᱮ 47 ᱱᱟᱢᱵᱟᱨ ᱡᱟᱦᱟᱸ ᱠᱩᱠᱞᱤ ᱢᱮᱱᱟᱜ ᱟᱠᱟᱫᱟ, 47 ᱱᱟᱢᱵᱟᱨ ᱠᱩᱠᱞᱤ ᱪᱮᱫ ᱢᱮᱱᱟᱜ ᱟᱠᱟᱫᱟ, ᱞᱟᱹᱭᱫᱟᱭ, ᱚᱠᱚᱭᱟᱜ ᱨᱤᱯᱳᱨᱴ ᱟᱫᱷᱟᱨ ᱛᱮ ᱫᱟᱢᱤᱱᱤ ᱠᱩᱦᱚ ᱨᱮᱱᱟᱜ ᱥᱤᱢᱟᱹ ᱠᱚ ᱜᱚᱴᱟᱭᱮᱱᱟ? ᱥᱮ ᱚᱠᱚᱭᱟᱜ ᱨᱤᱯᱳᱨᱴ ᱛᱟᱞᱟᱛᱮ ᱡᱮ ᱫᱟᱢᱤᱱᱤ ᱠᱩᱦᱚ ᱨᱮᱱᱟᱜ ᱡᱟᱦᱟᱸ ᱴᱚᱴᱷᱟ, ᱚᱱᱟ ᱥᱤᱢᱟᱹ ᱠᱚ ᱜᱚᱴᱟ ᱠᱮᱫᱟ? ᱱᱚᱰᱮ ᱢᱮᱱᱟᱜ ᱟᱠᱟᱫᱟ ᱰᱚᱠᱴᱚᱨ ᱵᱩᱪᱟᱱᱚᱱ, ᱢᱤᱥᱴᱟᱨ ᱥᱟᱫᱚᱨᱞᱮᱱᱰ, ᱩᱭᱞᱤᱭᱟᱢ ᱦᱟᱱᱴᱟᱨ, M ᱫᱚ X ᱢᱮᱠᱯᱷᱟᱨᱥᱚᱱ᱾ ᱦᱮᱸ ᱥᱮ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱢᱮᱱᱫᱚ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ, ᱢᱮᱱᱫᱚ ᱢᱤᱥᱴᱟᱨ ᱥᱟᱫᱩᱨᱞᱮᱱᱰ, ᱦᱮᱸ ᱥᱮ, ᱢᱤᱥᱴᱟᱨ ᱥᱟᱫᱟᱨᱞᱮᱱᱰ ᱨᱤᱯᱳᱨᱴ ᱟᱫᱷᱟᱨ ᱛᱮ ᱫᱟᱢᱤᱱᱤ ᱠᱩᱦᱚ ᱨᱮᱱᱟᱜ ᱥᱤᱢᱟᱹ ᱠᱚ ᱪᱤᱠᱟᱹ ᱞᱮᱫᱟ, ᱜᱚᱴᱟ ᱞᱮᱫᱟ ᱠᱚ᱾ ᱚᱯᱥᱮᱱ B ᱦᱩᱭᱩᱜ ᱠᱟᱱᱟ ᱥᱚᱦᱤ ᱞᱟᱹᱱᱟᱹᱭ, ᱢᱮᱱᱫᱚ ᱥᱚᱦᱤ ᱛᱮᱞᱟ, ᱦᱮᱸ ᱥᱮ᱾ ᱤᱱᱟᱹ ᱯᱚᱨᱚᱵᱚᱨᱛᱤ ᱠᱷᱮᱛᱨᱮ ᱢᱮᱱᱟᱜ ᱟᱠᱟᱫᱟ 48 ᱱᱟᱢᱵᱟᱨ ᱠᱩᱠᱞᱤ᱾ 48 ᱱᱟᱢᱵᱟᱨ ᱠᱩᱠᱞᱤ ᱪᱮᱫ ᱮ ᱞᱟᱹᱭᱮᱫ ᱠᱟᱱᱟ ᱡᱮ ᱮᱞ ᱥᱠᱨᱮᱵᱨᱩᱰ ᱟᱜ ᱢᱟᱹᱲᱤ ᱫᱚ ᱚᱠᱟᱨᱮ ᱛᱚᱯᱟ ᱟᱠᱟᱱᱟ? ᱱᱚᱨᱚᱭᱮ ᱨᱮ, ᱢᱩᱦᱩᱞ ᱯᱟᱦᱟᱲᱤᱭᱟᱹ, ᱵᱮᱱᱟᱜᱟᱹᱲᱤᱭᱟᱹ ᱟᱨ ᱯᱩᱠᱷᱩᱨᱤᱭᱟᱹ ᱨᱮ᱾ ᱮᱞ.ᱳ. ᱥᱠᱨᱮᱵᱩᱰᱟᱜ ᱢᱟᱹᱲᱤ ᱫᱚ ᱚᱠᱟᱨᱮ ᱛᱚᱯᱟ ᱟᱠᱟᱱᱟ? ᱢᱮᱱᱫᱚ ᱩᱱᱤ ᱜᱚᱡ ᱛᱟᱭᱚᱢ ᱚᱠᱟᱨᱮ ᱠᱚ ᱫᱚᱦᱚᱱ ᱠᱟᱫᱮᱭᱟ ᱥᱮᱠᱚ ᱛᱚᱯᱟ ᱟᱠᱟᱫᱮᱭᱟ? ᱦᱮᱸ, ᱱᱚᱰᱮ ᱫᱚ ᱚᱠᱟ ᱨᱮᱠᱚ ᱛᱚᱯᱟ ᱟᱠᱟᱱᱟ, ᱦᱮᱸ ᱥᱮ? ᱛᱚ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ ᱵᱮᱱᱟᱜᱟᱲᱤᱭᱟᱹ ᱨᱮ᱾ ᱦᱮᱸ, ᱵᱮᱱᱟᱜᱟᱲᱤᱭᱟᱹ ᱨᱮ ᱮᱞ.ᱳ. ᱥᱠᱨᱮᱵᱩᱰᱟᱜ ᱢᱟᱹᱲᱤ ᱫᱚᱠᱚ ᱛᱚᱯᱟ ᱟᱠᱟᱫ ᱛᱟᱭᱟ᱾ ᱚᱯᱥᱮᱱ ᱥᱤ ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ ᱠᱟᱱᱟ᱾ ᱤᱱᱟᱹ ᱯᱚᱨᱮ 49 ᱨᱮ ᱡᱮ ᱞᱟᱹᱭᱫᱟᱭ ᱯᱨᱚᱯᱷᱮᱥᱚᱨ ᱠᱮ.ᱥᱤ. ᱴᱩᱰᱩ ᱞᱮᱠᱟᱛᱮ ᱮᱛᱚᱦᱚᱵ ᱥᱟᱱᱛᱟᱲᱤ ᱚᱱᱚᱞᱤᱭᱟᱹ ᱢᱟᱹᱡᱷᱤ ᱨᱟᱢᱫᱟᱥ ᱴᱩᱰᱩᱣᱟᱜ ᱡᱟᱱᱟᱢ ᱥᱮᱨᱢᱟ ᱫᱚ ᱛᱤᱥ ᱠᱟᱱᱟ? 1854, 1954, 1882 ᱟᱨ 1782᱾ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱚᱠᱟᱴᱟᱜ ᱠᱟᱱᱟ? ᱞᱟᱹᱭ ᱛᱟᱵᱚᱱ ᱯᱮ᱾ ᱢᱟᱹᱡᱷᱤ ᱨᱟᱢᱫᱟᱥ ᱴᱩᱰᱩ ᱨᱟᱹᱥᱠᱟᱹ ᱡᱟᱦᱟᱸᱭ, ᱩᱱᱤᱭᱟᱜ ᱡᱟᱱᱟᱢ ᱥᱟᱞ ᱫᱚ ᱚᱠᱟᱴᱟᱜ ᱠᱟᱱᱟ? 1854, 1954, 1882 ᱟᱨ 1782᱾ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱚᱠᱟᱴᱟᱜ ᱠᱟᱱᱟ? ᱱᱚᱣᱟ ᱨᱮᱱᱟᱜ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ, ᱢᱮᱱᱫᱚ 1854᱾ ᱦᱮᱸ ᱥᱮ, ᱤᱝᱨᱮᱡᱤ 1854 ᱥᱟᱞ ᱨᱮ ᱢᱟᱹᱡᱷᱤ ᱨᱟᱢᱫᱟᱥ ᱴᱩᱰᱩᱣᱟᱜ ᱨᱟᱹᱥᱠᱟᱹᱣᱟᱜ ᱪᱮᱫ ᱡᱟᱱᱟᱢ ᱥᱮᱨᱢᱟ ᱫᱚ ᱠᱟᱱᱟ᱾ ᱦᱮᱸ ᱥᱮ, ᱤᱱᱟᱹ ᱯᱚᱨᱮ 50 ᱱᱟᱢᱵᱟᱨ ᱠᱩᱠᱞᱤ ᱢᱮᱱᱟᱜ ᱟᱠᱟᱫᱟ ᱡᱮ ᱥᱟᱱᱛᱟᱲᱤ ᱵᱮᱭᱟᱱ ᱞᱮᱠᱟᱛᱮ ᱧᱩᱱᱩᱢ ᱥᱚᱝᱜᱟ ᱫᱚ ᱢᱟᱱᱮ ᱞᱮᱠᱟᱛᱮ ᱛᱤᱱᱟᱹᱜ ᱴᱷᱮᱱ ᱦᱟᱹᱴᱤᱧ ᱟᱠᱟᱱᱟ? ᱯᱩᱱ ᱴᱷᱮᱱ, ᱯᱮ ᱴᱷᱮᱱ, ᱛᱩᱨᱩᱭ ᱴᱷᱮᱱ ᱟᱨ ᱮᱭᱟᱭ ᱴᱷᱮᱱ᱾ ᱦᱮᱸ ᱥᱮ, ᱥᱟᱱᱛᱟᱲᱤ ᱵᱮᱛᱟᱭᱟᱱ ᱢᱮᱱᱫᱚ ᱵᱮᱠᱚᱨᱚᱱ ᱥᱮ ᱨᱚᱱᱚᱲ ᱞᱮᱠᱟᱛᱮ ᱡᱮ ᱧᱩᱱᱩᱢ ᱨᱮᱱᱟᱜ ᱥᱚᱝᱜᱟ ᱫᱚ ᱢᱟᱱᱮ ᱛᱤᱱᱟᱹᱜ ᱴᱷᱮᱱ ᱦᱟᱹᱴᱤᱧ ᱢᱮᱱᱟᱜ ᱟᱠᱟᱫᱟ? ᱯᱮ ᱴᱷᱮᱱ, ᱯᱩᱱ ᱴᱷᱮᱱ, ᱛᱩᱨᱩᱭ ᱴᱷᱮᱱ ᱟᱨ ᱮᱭᱟᱭ ᱴᱷᱮᱱ᱾ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ, ᱢᱮᱱᱫᱚ ᱮᱭᱟᱭ ᱴᱷᱮᱱ᱾ ᱦᱮᱸ ᱥᱮ, ᱛᱚ ᱛᱮᱦᱮᱧᱟᱜ ᱡᱟᱦᱟᱸ ᱞᱟᱭᱤᱵᱷ ᱠᱞᱟᱥ ᱢᱮᱱᱫᱚ ᱴᱳᱴᱟᱞᱤ ᱛᱤᱱᱟᱹᱜ ᱵᱚᱱ ᱜᱟᱞᱢᱟᱨᱟᱣ ᱠᱮᱫᱟ? ᱡᱮ ᱛᱮᱦᱮᱧ ᱫᱚᱵᱚᱱ ᱜᱟᱞᱢᱟᱨᱟᱣ ᱠᱮᱫᱟ 50ᱴᱤ ᱠᱩᱠᱞᱤ ᱛᱮᱞᱟ ᱟᱠᱷᱲᱟ ᱦᱩᱭᱱᱟ, ᱟᱨ ᱱᱚᱣᱟ ᱨᱮᱱᱟᱜ ᱜᱮ ᱛᱟᱦᱮᱱ ᱠᱟᱱᱟ ᱜᱟᱯᱟ 50ᱴᱤ ᱥᱮᱛᱟᱜ ᱵᱮᱲᱟ ᱞᱟᱭᱤᱵᱷ ᱠᱞᱟᱥ ᱦᱩᱭᱩᱜᱼᱟ, ᱢᱚᱴᱟᱢᱩᱴᱤ ᱥᱮᱛᱟᱜ 7:30 ᱠᱷᱚᱱ 8ᱴᱟ ᱢᱩᱫᱽᱨᱮ᱾ ᱦᱮᱸ ᱥᱮ, ᱛᱚ ᱤᱱᱟᱹ ᱞᱮᱠᱟᱛᱮ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱜᱮᱧ ᱢᱩᱪᱟᱹᱫ ᱫᱟ᱾ ᱟᱨᱚ ᱜᱟᱯᱟ ᱥᱮᱛᱟᱜ ᱨᱮ ᱟᱵᱚᱱ ᱜᱟᱞᱚᱪᱟ, ᱵᱟᱹᱠᱤ ᱡᱟᱦᱟᱸ ᱛᱟᱦᱮᱱ ᱠᱟᱱᱟ 50ᱴᱤ, ᱦᱮᱸ ᱥᱮ᱾